ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ᱾ ᱛᱚ, ᱛᱮᱦᱮᱧᱟᱜ ᱥᱚᱱᱰᱮ ᱥᱯᱮᱥᱟᱞ ᱡᱟᱦᱟᱸ ᱠᱚᱢᱮᱱᱴ ᱯᱟᱲᱦᱟᱣ ᱵᱟᱠᱷᱨᱟ ᱚᱠᱛᱚ ᱫᱚᱦᱚ ᱦᱩᱭ ᱟᱠᱟᱱᱟ, ᱚᱱᱟ ᱚᱠᱛᱚ ᱫᱚ ᱥᱮᱴᱮᱨ ᱟᱠᱟᱱᱟ, ᱥᱮ ᱪᱮᱫ ᱠᱚᱢ ᱞᱟᱹᱭᱟ? ᱦᱳᱭ᱾ ᱦᱳᱭ, ᱥᱮᱴᱮᱨ ᱟᱠᱟᱱᱟ᱾ ᱫᱮᱞᱟ ᱛᱚᱵᱮ ᱚᱠᱛᱚ ᱵᱟᱝ ᱵᱤᱞᱚᱢ ᱠᱟᱛᱮ ᱠᱚᱢᱮᱱᱴ ᱵᱚᱱ ᱟᱸᱡᱚᱢ ᱞᱮᱜᱮ, ᱪᱮᱫ ᱠᱚᱞᱤᱧ ᱞᱟᱹᱭ ᱥᱚᱫᱚᱨᱮᱜᱼᱟ, ᱚᱠᱚᱭᱟᱜ ᱠᱚᱞᱤᱧ ᱞᱟᱹᱭ ᱥᱚᱫᱚᱨᱮᱜᱼᱟ, ᱥᱮ ᱪᱮᱫ? ᱦᱳᱭ, ᱛᱚᱵᱮ ᱫᱮ ᱯᱩᱭᱞᱩᱣᱟᱜ ᱵᱚᱱ ᱧᱮᱞᱟ᱾ ᱚᱡᱚᱭ ᱢᱟᱹᱡᱷᱤ ᱮᱱᱴᱟᱨᱴᱮᱱᱢᱮᱱᱴ ᱱᱚᱰᱮ ᱠᱤᱱ ᱠᱚᱢᱮᱱᱴ ᱠᱟᱜᱼᱟ, ᱵᱟᱦᱟᱫᱩᱨ ᱫᱟᱫᱟ, ᱤᱧ ᱜᱮ ᱚᱡᱚᱭ ᱢᱟᱹᱡᱷᱤ ᱮᱱᱴᱟᱨᱴᱮᱱᱢᱮᱱᱴ ᱞᱟᱹᱭᱟ, ᱟᱹᱵᱤᱱᱟᱜ ᱯᱩᱭᱞᱩ ᱯᱩᱭᱞᱩ ᱠᱟᱨᱴᱩᱱ ᱵᱷᱤᱰᱤᱭᱳ ᱵᱤᱱ ᱟᱲᱟᱜ ᱞᱮᱫ ᱫᱚ, ᱱᱮᱛᱟᱨ ᱦᱚᱸ ᱟᱲᱟᱜ ᱵᱤᱱ ᱥᱮ ᱛᱟᱞᱟ ᱛᱟᱞᱟ ᱨᱮ, ᱟᱹᱰᱤ ᱱᱟᱯᱟᱭ ᱠᱚᱜᱼᱟ᱾ ᱠᱟᱱᱯᱩᱨ ᱟᱹᱛᱩ ᱠᱷᱚᱱ ᱞᱤᱧ ᱢᱮᱱᱮᱫᱼᱟ᱾ ᱛᱚ ᱠᱟᱱᱯᱩᱨ ᱟᱹᱛᱩ ᱠᱷᱚᱱ ᱠᱤᱱ ᱞᱟᱹᱭᱮᱫᱼᱟ ᱱᱩᱠᱤᱱ, ᱚᱡᱚᱭ ᱢᱟᱹᱡᱷᱤ ᱮᱱᱴᱟᱨᱴᱮᱱᱢᱮᱱᱴ, ᱠᱟᱨᱴᱩᱱ ᱠᱟᱛᱷᱟ ᱠᱤᱱ ᱞᱟᱹᱭᱮᱫᱼᱟ᱾ ᱛᱚ ᱢᱟᱲᱟᱝ ᱵᱤᱱ ᱟᱲᱟᱜᱮᱫ ᱛᱟᱦᱮᱸᱫ, ᱱᱮᱛᱟᱨ ᱪᱮᱫᱟᱜ ᱵᱟᱹᱵᱤᱱ ᱟᱲᱟᱜᱮᱫᱼᱟ? ᱛᱟᱞᱟᱨᱮ ᱛᱟᱞᱟᱨᱮ ᱡᱩᱫᱤ ᱵᱤᱱ ᱟᱲᱟᱜ ᱠᱷᱟᱱ ᱫᱚ ᱟᱹᱰᱤ ᱱᱟᱯᱟᱭ᱾ ᱴᱷᱤᱠ ᱜᱮᱭᱟ, ᱟᱹᱵᱤᱱᱟᱜ ᱠᱟᱛᱷᱟ ᱞᱮᱠᱟᱛᱮ ᱛᱟᱞᱟᱨᱮ ᱛᱟᱞᱟᱨᱮ ᱦᱟᱸᱜ ᱚᱱᱠᱟ ᱢᱟ ᱟᱲᱟᱜ ᱦᱩᱭᱩᱜ ᱠᱟᱱ ᱜᱮᱭᱟ᱾ ᱦᱮᱸ᱾ ᱧᱮᱞ ᱵᱟᱲᱟᱭ ᱛᱟᱵᱚᱱ ᱯᱮ᱾ ᱢᱟᱲᱟᱝ ᱞᱮᱠᱟ ᱩᱱᱟᱹᱜ ᱫᱤᱱ ᱫᱷᱟᱨᱟ ᱫᱚ ᱵᱟᱹᱞᱤᱧ ᱟᱲᱟᱜᱮᱜᱼᱟ᱾ ᱟᱪᱪᱷᱟ, ᱱᱚᱰᱮ ᱦᱟᱸᱜ ᱥᱩᱠᱮᱱ ᱦᱟᱸᱥᱫᱟ ᱜᱚᱢᱠᱮ ᱛᱟᱹᱠᱤᱱ ᱠᱤᱱ ᱠᱚᱢᱮᱱᱴ ᱠᱟᱜᱼᱟ, ᱨᱤᱯᱞᱟᱭ ᱫᱚ ᱳᱠᱮ ᱜᱮᱭᱟ ᱫᱟᱫᱟ, ᱟᱹᱰᱤ ᱟᱹᱰᱤ ᱥᱟᱨᱦᱟᱣ᱾ ᱦᱳᱭ᱾ ᱛᱚ ᱞᱩᱛᱤ ᱞᱤᱥᱟ ᱯᱨᱚᱰᱟᱠᱥᱚᱱ ᱱᱚᱰᱮ ᱦᱟᱸᱜ ᱠᱤᱱ ᱠᱚᱢᱮᱱᱴ ᱠᱟᱜᱼᱟ, ᱟᱹᱰᱤ ᱱᱟᱯᱟᱭ ᱠᱚᱢᱮᱱᱴᱥ ᱛᱮᱞᱟ, ᱟᱹᱰᱤ ᱥᱟᱨᱦᱟᱣ᱾ ᱟᱨ ᱨᱩᱥᱤᱠᱟ ᱵᱞᱚᱜᱥ ᱯᱨᱚᱰᱟᱠᱥᱚᱱ, ᱵᱷᱤᱰᱤᱭᱳ ᱯᱨᱚᱰᱟᱠᱥᱚᱱ, ST entertainment ᱱᱚᱰᱮ ᱠᱤᱱ ᱠᱚᱢᱮᱱᱴ ᱠᱟᱜᱼᱟ, ᱵᱞᱚᱠ ᱵᱚᱦᱚᱲᱫᱟ ᱮᱨᱤᱭᱟ ᱠᱷᱚᱱ ᱨᱩᱥᱤᱠᱟ ᱵᱷᱤᱰᱤᱭᱳ ᱯᱨᱚᱰᱟᱠᱥᱚᱱ ᱪᱮᱱᱮᱞ᱾ ᱚᱱᱟ ᱢᱟ ᱦᱟᱸᱜ ᱱᱚᱰᱮ ᱥᱚᱭᱮᱜᱼᱟᱭ, ᱚᱱᱟ ᱢᱟᱞᱤᱧ ᱞᱟᱹᱭ ᱥᱚᱫᱚᱨ ᱠᱮᱜᱼᱟ᱾ ᱩᱯᱟᱹᱞ ᱵᱟᱦᱟ ᱚᱯᱷᱤᱥᱤᱭᱟᱞ ᱱᱚᱰᱮ ᱠᱤᱱ ᱠᱚᱢᱮᱱᱴ ᱠᱟᱜᱼᱟ, ᱤᱧ ᱵᱟᱹᱦᱩ ᱫᱚ ᱟᱢᱟᱜ ᱵᱷᱤᱰᱤᱭᱳ ᱧᱮᱞ ᱛᱮᱜᱮ ᱛᱟᱦᱮᱱᱟᱭ, ᱡᱩᱫᱤ ᱵᱟᱹᱵᱤᱱ ᱵᱮᱱᱟᱣᱟ ᱛᱚ ᱜᱚᱡ ᱩᱛᱟᱹᱨᱚᱜᱼᱟᱭ᱾ ᱤᱧ ᱫᱚ ᱥᱚᱱᱛᱳᱥ ᱡᱷᱟᱲᱠᱷᱚᱸᱰ ᱤᱧ ᱫᱚ ᱟᱯᱮ ᱟᱹᱛᱩ ᱥᱩᱨᱤᱧ ᱪᱟᱞᱟᱣ ᱞᱮᱱᱟ, ᱢᱮᱱᱠᱷᱟᱱ ᱴᱟᱭᱤᱢ ᱵᱟᱝ ᱛᱟᱦᱮᱸ ᱠᱟᱱᱟ, ᱚᱱᱟᱛᱮ ᱟᱢ ᱥᱟᱶ ᱵᱟᱝ ᱧᱮᱯᱮᱞ ᱫᱟᱲᱮᱭᱟᱜᱼᱟ᱾ ᱢᱮᱱᱠᱷᱟᱱ ᱫᱚᱥᱟᱨᱤᱧ ᱪᱟᱞᱟᱜ ᱠᱷᱟᱱ ᱱᱤᱦᱟᱹᱛᱤᱧ ᱧᱮᱯᱮᱞᱟ ᱦᱟᱸᱜ᱾ ᱢᱮᱱᱫᱚ ᱱᱩᱠᱤᱱ ᱩᱯᱟᱹᱞ ᱵᱟᱦᱟ ᱚᱯᱷᱤᱥᱤᱭᱟᱞ ᱱᱩᱠᱤᱱ ᱠᱤᱱ ᱞᱟᱹᱭᱮᱫᱼᱟ, ᱟᱹᱞᱤᱧᱤᱡ ᱵᱟᱹᱦᱩ ᱫᱚ ᱟᱹᱵᱤᱱᱟᱜ ᱵᱷᱤᱰᱤᱭᱳ ᱧᱮᱞ ᱨᱮᱜᱮ ᱛᱟᱦᱮᱱᱟᱭ ᱥᱟᱨᱟ ᱜᱷᱟᱹᱲᱤ, ᱟᱨ ᱵᱟᱠᱷᱟᱱ ᱫᱚᱭ ᱜᱚᱡ ᱩᱛᱟᱹᱨᱚᱜᱼᱟ᱾ ᱛᱚ ᱩᱱᱟᱹᱜ ᱫᱷᱟᱹᱵᱤᱡ ᱫᱚ ᱟᱞᱚᱵᱚᱱ ᱧᱮᱞ ᱢᱟ, ᱜᱩᱡᱩᱜ ᱫᱷᱟᱹᱵᱤᱡ ᱫᱚ, ᱥᱮ ᱪᱮᱫ? ᱦᱳᱭ᱾ ᱧᱮᱞ ᱢᱟᱵᱚᱱ, ᱱᱚᱝᱠᱟ ᱴᱟᱭᱤᱢ ᱠᱚ ᱧᱟᱢᱚᱜ ᱠᱟᱱᱟ, ᱧᱮᱞ ᱢᱟᱵᱚᱱ᱾ ᱟᱨ ᱚᱠᱟ ᱧᱮᱯᱮᱞ ᱠᱟᱛᱷᱟ ᱠᱤᱱ ᱞᱟᱹᱭᱮᱫᱼᱟ, ᱢᱤᱫ ᱫᱷᱟᱣ ᱠᱤᱱ ᱦᱮᱡ ᱞᱮᱱᱟ, ᱵᱟᱹᱠᱤᱱ ᱧᱮᱯᱮᱞ ᱞᱮᱱᱟ, ᱛᱚ ᱧᱮᱯᱮᱞ ᱠᱚᱜ ᱠᱷᱟᱱ ᱠᱤᱱ ᱟᱹᱰᱤ ᱱᱟᱯᱟᱭ ᱠᱚᱜᱼᱟ᱾ ᱴᱷᱤᱠ ᱜᱮᱭᱟ, ᱛᱚᱵᱮ ᱱᱮᱠᱥᱴ ᱛᱤᱥ ᱵᱤᱱ ᱦᱤᱡᱩᱜ ᱠᱷᱟᱱ ᱧᱮᱯᱮᱞ ᱛᱚᱨᱟᱜ ᱵᱤᱱ᱾ ᱦᱳᱭ᱾ ᱥᱚᱧᱡᱚᱭ ᱦᱮᱢᱵᱨᱚᱢ ᱜᱚᱢᱠᱮ ᱛᱟᱹᱠᱤᱱ ᱱᱚᱰᱮ ᱠᱤᱱ ᱠᱚᱢᱮᱱᱴ ᱠᱟᱜᱼᱟ, ᱵᱟᱦᱟᱫᱩᱨ ᱜᱚᱢᱠᱮ ᱡᱚᱦᱟᱨ, ᱟᱹᱞᱤᱧ ᱫᱚ ᱳᱭᱮᱥᱴ ᱵᱮᱝᱜᱚᱞ ᱠᱷᱚᱲᱚᱜᱽᱯᱩᱨ ᱰᱤᱥᱴᱨᱤᱠᱴ ᱠᱷᱚᱱ ᱞᱤᱧ ᱞᱟᱹᱭᱫᱟ᱾ ᱟᱹᱞᱤᱧᱟᱜ ᱠᱩᱠᱞᱤ ᱫᱚ ᱱᱤᱭᱟᱹ ᱜᱮ ᱡᱮ ᱥᱟᱱᱛᱟᱲ ᱯᱟᱹᱨᱥᱤ ᱛᱮ ᱚᱞᱚᱜ ᱵᱤᱱ ᱵᱟᱲᱟᱭᱟ ᱥᱮ ᱵᱟᱝ? ᱚᱱᱟ ᱠᱟᱛᱷᱟ ᱠᱤᱱ ᱞᱟᱹᱭ ᱠᱮᱜᱼᱟ ᱱᱚᱰᱮ ᱥᱚᱧᱡᱚᱭ ᱦᱮᱢᱵᱨᱚᱢ ᱜᱚᱢᱠᱮ ᱛᱟᱹᱠᱤᱱ᱾ ᱛᱚ ᱪᱮᱫ ᱞᱤᱧ ᱞᱟᱹᱭᱟ, ᱜᱤᱫᱽᱨᱟᱹ ᱠᱷᱚᱡ ᱦᱟᱸᱜ, ᱵᱮᱠᱟᱞ ᱵᱮᱠᱟᱞ ᱜᱤᱫᱽᱨᱟᱹ ᱠᱷᱚᱡ ᱦᱳᱥᱴᱮᱞ ᱨᱮᱠᱚ ᱵᱷᱚᱨᱛᱤ ᱠᱤᱫᱤᱧᱟ᱾ ᱦᱳᱥᱴᱮᱞ ᱨᱮᱠᱚ ᱵᱷᱚᱨᱛᱤ ᱠᱤᱫᱤᱧᱟ ᱢᱮᱱᱫᱚ ᱟᱞᱮ ᱫᱚ ᱦᱟᱸᱜ ᱩᱲᱤᱥᱥᱟ ᱫᱤᱥᱚᱢ ᱨᱮ ᱱᱚᱰᱮ ᱫᱚ ᱩᱲᱤᱭᱟ ᱢᱤᱰᱤᱭᱟᱢ᱾ ᱦᱳᱭ᱾ ᱛᱚ ᱚᱸᱰᱮ ᱦᱟᱸᱜ ᱞᱤᱧ ᱯᱟᱲᱦᱟᱣᱮᱱᱟ ᱤᱱᱟᱹ 10 ᱫᱷᱟᱹᱵᱤᱡ᱾ 10 ᱯᱚᱨᱮ, 0 ᱠᱷᱚᱡ 10 ᱫᱷᱟᱹᱵᱤᱡ, 10 ᱯᱚᱨᱮ 10 ᱠᱞᱟᱥ ᱚᱰᱚᱠ ᱯᱚᱨᱮ ᱰᱟᱭᱨᱮᱠᱴ ᱤᱝᱞᱤᱥ ᱥᱮᱱ ᱞᱤᱧ ᱩᱴᱷᱟᱹᱭᱮᱱᱟ᱾ ᱤᱝᱞᱤᱥ ᱥᱮᱱ ᱢᱮᱱᱫᱚ ᱥᱟᱭᱮᱱᱥ ᱥᱴᱨᱤᱢ ᱛᱮᱞᱤᱧ ᱪᱟᱞᱟᱣᱮᱱᱟ ᱯᱞᱟᱥ 2᱾ ᱛᱚ ᱥᱟᱭᱮᱱᱥ ᱥᱴᱨᱤᱢ ᱢᱮᱱᱫᱚ ᱩᱱ ᱡᱚᱠᱷᱚᱱ ᱫᱚ ᱩᱲᱤᱭᱟ ᱢᱤᱰᱤᱭᱟᱢ ᱦᱚᱸ ᱵᱟᱝ ᱪᱟᱹᱞᱩᱜᱼᱟ, ᱚᱸᱰᱮ ᱫᱚ ᱠᱷᱟᱹᱞᱤ ᱤᱝᱞᱤᱥ ᱛᱮ ᱯᱟᱲᱦᱟᱣ ᱦᱩᱭᱩᱜᱼᱟ᱾ ᱛᱚ ᱥᱟᱭᱮᱱᱥ ᱯᱚᱨᱮ ᱰᱤᱯᱞᱳᱢᱟ ᱛᱮᱞᱤᱧ ᱪᱟᱞᱟᱣᱮᱱᱟ, ᱚᱸᱰᱮ ᱦᱚᱸ ᱮᱠᱮᱱ ᱤᱝᱞᱤᱥ ᱛᱮ᱾ ᱤᱱᱟᱹ ᱯᱚᱨᱮ ᱵᱤᱴᱮᱠ ᱞᱤᱧ ᱠᱚᱨᱟᱣ ᱠᱮᱜᱼᱟ, ᱚᱱᱟ ᱦᱚᱸ ᱤᱝᱞᱤᱥ ᱛᱮ᱾ ᱵᱤᱴᱮᱠ ᱠᱚᱢᱯᱞᱤᱴ ᱠᱟᱛᱮ ᱤᱭᱩᱴᱩᱵᱽ ᱨᱮᱞᱤᱧ ᱟᱬᱜᱚᱭᱮᱱᱟ᱾ ᱛᱚ ᱥᱟᱱᱛᱟᱲ ᱚᱞᱚᱜ ᱫᱚ ᱛᱤᱥ ᱞᱤᱧ ᱪᱮᱫᱚᱜᱼᱟ? ᱛᱚ ᱠᱟᱛᱷᱟ ᱫᱚ ᱦᱩᱭᱩᱜ ᱠᱟᱱᱟ, ᱛᱮ ᱵᱟᱹᱞᱤᱧ ᱵᱟᱲᱟᱭ ᱩᱛᱟᱹᱨᱟ ᱚᱱᱠᱟᱱ ᱠᱟᱛᱷᱟ ᱫᱚ ᱵᱟᱝᱟ, ᱵᱟᱲᱟᱭ ᱫᱚᱞᱤᱧ ᱵᱟᱲᱟᱭ ᱜᱮᱭᱟ, ᱠᱚᱢ ᱠᱚᱢ ᱞᱤᱧ ᱵᱟᱲᱟᱭᱟ, ᱟᱹᱰᱤ ᱵᱟᱹᱲᱛᱤ ᱫᱚ ᱵᱟᱝᱟ᱾ ᱚᱱᱮ ᱥᱟᱱᱛᱟᱲ ᱠᱚᱛᱮ ᱚᱠᱚᱭ ᱠᱚ ᱯᱤᱡᱤᱭᱟ, ᱚᱠᱚᱭ ᱠᱚ ᱦᱟᱭᱟᱨ ᱞᱚᱭᱟᱨ ᱠᱚ ᱪᱮᱫ ᱠᱚᱠᱚ ᱯᱟᱥ ᱫᱚ, ᱩᱱᱟᱹᱜ ᱫᱷᱟᱹᱵᱤᱡ ᱫᱚ ᱟᱹᱞᱤᱧ ᱫᱚ ᱰᱚᱠᱩᱢᱮᱱᱴᱥ ᱦᱚᱸ ᱵᱟᱹᱱᱩᱜ ᱛᱟᱹᱞᱤᱧᱟ ᱥᱮ ᱯᱟᱲᱦᱟᱣ ᱦᱚᱸ ᱩᱱᱟᱹᱜ ᱵᱟᱹᱞᱤᱧ ᱯᱟᱲᱦᱟᱣ ᱟᱠᱟᱱᱟ ᱥᱟᱱᱛᱟᱲ ᱛᱮ᱾ ᱢᱮᱱᱠᱷᱟᱱ ᱱᱚᱝᱠᱟ ᱵᱩᱦᱤ ᱠᱚᱫᱚ ᱦᱮᱱᱟᱜ ᱠᱟᱜᱼᱟ, ᱟᱹᱞᱤᱧ ᱡᱟᱦᱟᱸ ᱞᱤᱧ ᱯᱟᱲᱦᱟᱣ ᱵᱟᱲᱟᱜᱼᱟ ᱚᱲᱟᱜ ᱠᱚᱨᱮ, ᱚᱱᱠᱟᱱᱟᱜ ᱠᱚᱫᱚ ᱦᱮᱱᱟᱜᱼᱟ᱾ ᱤᱱᱠᱟᱹ ᱱᱟᱥᱮ ᱩᱰᱤᱡ ᱚᱞ ᱯᱟᱲᱦᱟᱣ ᱠᱚᱫᱚᱞᱤᱧ ᱵᱟᱲᱟᱭ ᱠᱟᱜ ᱜᱮᱭᱟ᱾ ᱱᱮᱜᱼᱮ ᱱᱤᱝᱠᱟᱹ ᱜᱮ᱾ ᱡᱮᱦᱮᱛᱩ ᱟᱞᱮ ᱮᱨᱤᱭᱟ ᱠᱚᱨᱮ ᱫᱚ ᱥᱟᱱᱛᱟᱲ ᱥᱠᱩᱞ ᱠᱚᱫᱚ ᱢᱟᱲᱟᱝ ᱠᱚᱫᱚ ᱵᱟᱭ ᱛᱟᱦᱮᱸ ᱠᱟᱱᱟ, ᱱᱮᱛᱟᱨ ᱫᱚ ᱦᱩᱭ ᱤᱫᱤᱭᱮᱱᱟ᱾ ᱟᱨ ᱱᱮᱛᱟᱨ ᱨᱮᱱ ᱜᱤᱫᱽᱨᱟᱹ ᱫᱚ ᱯᱩᱨᱟᱹ ᱠᱚ ᱯᱟᱲᱦᱟᱜ ᱠᱟᱱᱟ᱾ ᱟᱞᱮ ᱚᱲᱟᱜ ᱨᱮᱱ ᱜᱤᱫᱽᱨᱟᱹ ᱦᱚᱸ ᱠᱟᱹᱴᱤᱡ ᱠᱟᱹᱴᱤᱡ ᱠᱚ ᱥᱟᱱᱛᱟᱲ ᱚᱞ ᱱᱤᱛᱚᱜ ᱫᱚ ᱯᱩᱨᱟᱹ ᱵᱮᱥ ᱴᱷᱤᱠ ᱠᱚ ᱵᱟᱲᱟᱭᱟ᱾ ᱛᱚ ᱱᱚᱜᱼᱚᱭ ᱱᱚᱣᱟ ᱠᱟᱛᱷᱟ ᱛᱮᱞᱟ ᱞᱤᱧ ᱮᱢ ᱠᱮᱜᱼᱟ᱾ ᱛᱚ ᱢᱚᱫᱷᱩ ᱵᱟᱥᱠᱮ ᱜᱚᱢᱠᱮ ᱛᱟᱹᱠᱤᱱ ᱱᱚᱰᱮ ᱠᱤᱱ ᱠᱚᱢᱮᱱᱴ ᱠᱟᱜᱼᱟ, "ᱢᱚᱫᱷᱩ ᱵᱟᱹᱵᱩ, ᱟᱹᱞᱤᱧ ᱦᱚᱸ ᱠᱚᱢᱮᱱᱴ ᱛᱮᱞᱟᱭ ᱵᱤᱱ᱾" ᱪᱮᱫ ᱞᱤᱧ ᱛᱮᱞᱟᱭᱟ? ᱪᱮᱫ ᱦᱚᱸ ᱵᱟᱹᱵᱤᱱ ᱚᱞ ᱠᱟᱜᱼᱟ, ᱟᱫᱚ ᱠᱚᱢᱮᱱᱴ ᱛᱮᱞᱟᱭ ᱵᱤᱱ ᱠᱤᱱ ᱚᱞ ᱠᱟᱜᱼᱟ᱾ ᱵᱟᱫᱚᱞ ᱢᱟᱨᱰᱤ ᱱᱚᱰᱮ ᱠᱤᱱ ᱠᱚᱢᱮᱱᱴ ᱠᱟᱜᱼᱟ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱹᱞᱤᱧᱟᱜ ᱠᱚᱢᱮᱱᱴ ᱦᱚᱸ ᱞᱟᱹᱭ ᱥᱚᱫᱚᱨ ᱠᱮᱜᱼᱟ, ᱱᱮᱠᱥᱴ ᱥᱚᱱᱰᱮ ᱨᱮᱦᱚᱸ ᱞᱟᱹᱭ ᱥᱚᱫᱚᱨ ᱵᱤᱱ᱾ ᱡᱚᱦᱟᱨ ᱜᱮ ᱵᱟᱫᱩ ᱫᱟ, ᱟᱹᱞᱤᱧ ᱫᱚ ᱠᱚᱨᱚᱧᱡᱤᱭᱟᱹ ᱥᱩᱨ ᱯᱟᱹᱣᱫᱤ ᱟᱹᱛᱩ ᱠᱷᱚᱱ ᱠᱤᱱ ᱞᱟᱹᱭᱮᱜᱼᱟ᱾ ᱛᱚ ᱞᱟᱹᱭ ᱥᱚᱫᱚᱨ ᱵᱟᱠᱷᱨᱟ ᱟᱹᱰᱤ ᱠᱩᱥᱤ ᱠᱤᱱ ᱵᱩᱡᱷᱟᱹᱣ ᱠᱮᱜᱼᱟ, ᱟᱹᱰᱤ ᱟᱹᱰᱤ ᱥᱟᱨᱦᱟᱣ᱾ ᱢᱩᱨᱢᱩ ᱯᱨᱚᱰᱟᱠᱥᱚᱱ ᱱᱚᱰᱮ ᱠᱤᱱ ᱠᱚᱢᱮᱱᱴ ᱠᱟᱜᱼᱟ, "ᱢᱮᱠᱤᱝ ᱵᱷᱤᱰᱤᱭᱳ ᱟᱯᱞᱳᱰ ᱢᱮᱥᱮ᱾" ᱢᱮᱠᱤᱝ ᱵᱷᱤᱰᱤᱭᱳ ᱟᱹᱞᱤᱧ ᱢᱟ ᱱᱚᱣᱟ ᱵᱷᱤᱰᱤᱭᱳ ᱟᱯᱞᱳᱰ ᱵᱟᱠᱷᱨᱟ ᱴᱟᱭᱤᱢ ᱵᱟᱹᱱᱩᱜᱼᱟ᱾ ᱱᱚᱣᱟ ᱟᱯᱞᱳᱰ ᱜᱮ, ᱱᱚᱣᱟ ᱦᱚᱸ ᱛᱟᱦᱮᱸ ᱫᱚ ᱟᱞᱮ ᱱᱚᱝᱠᱟ ᱞᱮ ᱥᱩᱴᱤᱝᱟ ᱡᱮ ᱟᱞᱮ ᱠᱚᱱᱴᱤᱱᱤᱭᱩ ᱞᱮ ᱟᱯᱞᱳᱰᱟ᱾ ᱛᱚ ᱢᱮᱠᱤᱝ ᱟᱜ ᱫᱚ ᱛᱤᱥ ᱞᱮ ᱟᱯᱞᱳᱰᱟ? ᱚᱱᱟ ᱠᱷᱟᱹᱛᱤᱨ ᱵᱟᱝ ᱟᱯᱞᱳᱰ ᱦᱩᱭᱩᱜ ᱠᱟᱱᱟ᱾ ᱵᱚᱨᱱᱟᱵᱚᱥ ᱴᱩᱰᱩ, ᱟᱹᱰᱤ ᱵᱮᱥ ᱠᱚᱢᱮᱱᱴ ᱯᱟᱲᱦᱟᱣ ᱵᱟᱦᱟᱫᱩᱨ ᱫᱟ, ᱟᱹᱰᱤ ᱵᱮᱥ ᱠᱤᱱ ᱵᱩᱡᱷᱟᱹᱣ ᱠᱟᱜᱼᱟ ᱵᱚᱨᱱᱟᱵᱚᱥ ᱴᱩᱰᱩ, ᱟᱹᱰᱤ ᱟᱹᱰᱤ ᱥᱟᱨᱦᱟᱣ᱾ ᱵᱷᱟᱨᱚᱛ ᱠᱚᱭᱮᱞ ᱨᱚᱵᱤ ᱢᱩᱨᱢᱩ ᱱᱚᱰᱮ ᱠᱤᱱ ᱠᱚᱢᱮᱱᱴ ᱠᱟᱜᱼᱟ, ᱵᱟᱦᱟᱫᱩᱨ ᱫᱟᱫᱟ ᱡᱚᱦᱟᱨ ᱜᱮ᱾ ᱥᱩᱨ ᱥᱟᱺᱜᱤᱧ ᱫᱤᱥᱚᱢ ᱠᱷᱚᱱ ᱟᱹᱞᱤᱧ ᱠᱚᱢᱮᱱᱴ ᱠᱮᱜᱼᱟ ᱞᱤᱧ ᱡᱮ ᱢᱮᱱᱫᱮ ᱟᱯᱮ ᱵᱟᱲᱜᱮ ᱫᱷᱟᱨᱮ ᱠᱷᱚᱱ ᱜᱮ ᱤᱧ ᱫᱚ ᱢᱚᱭᱩᱨᱵᱷᱚᱸᱡᱽ ᱠᱷᱚᱡᱟᱜ᱾ ᱟᱵᱚ ᱵᱟᱲᱜᱮ ᱫᱷᱟᱨᱮ ᱠᱷᱚᱱ ᱜᱮ ᱢᱚᱭᱩᱨᱵᱷᱚᱸᱡᱽ᱾ ᱥᱟᱹᱨᱤ ᱛᱮᱫᱚ ᱞᱟᱹᱭ ᱢᱮ ᱟᱨ ᱞᱟᱹᱭ ᱢᱮ, ᱱᱚᱣᱟ ᱪᱮᱱᱮᱞ ᱛᱤᱧ ᱠᱟᱹᱴᱤᱡ ᱞᱟᱹᱭ ᱠᱟᱜ ᱢᱮ ᱡᱮ ᱥᱟᱵᱥᱠᱨᱟᱭᱤᱵ ᱠᱚ ᱞᱟᱹᱜᱤᱫ ᱛᱮ ᱫᱟᱫᱟ ᱡᱚᱦᱟᱨ ᱜᱮ᱾ ᱛᱚ ᱵᱷᱟᱨᱚᱛ ᱠᱚᱭᱮᱞ ᱨᱚᱵᱤ ᱢᱩᱨᱢᱩ ᱱᱚᱰᱮ ᱠᱤᱱ ᱠᱚᱢᱮᱱᱴ ᱠᱟᱜᱼᱟ ᱡᱮ ᱟᱹᱞᱤᱧ ᱫᱚ ᱟᱯᱮ ᱵᱟᱲᱜᱮ ᱫᱷᱟᱨᱮ ᱠᱷᱚᱱ ᱞᱤᱧ ᱞᱟᱹᱭᱮᱜᱼᱟ, ᱢᱚᱭᱩᱨᱵᱷᱚᱸᱡᱽ ᱠᱷᱚᱱ᱾ ᱚᱱᱟ ᱠᱟᱛᱷᱟ ᱠᱤᱱ ᱞᱟᱹᱭ ᱥᱚᱫᱚᱨ ᱠᱟᱜᱼᱟ᱾ ᱛᱚ ᱟᱹᱰᱤ ᱟᱹᱰᱤ ᱥᱟᱨᱦᱟᱣ, ᱟᱹᱠᱤᱱᱟᱜ ᱪᱮᱱᱮᱞ ᱥᱟᱵᱥᱠᱨᱟᱭᱤᱵ ᱠᱟᱛᱷᱟ ᱠᱤᱱ ᱞᱟᱹᱭ ᱜᱮᱭᱟ, ᱥᱟᱵᱥᱠᱨᱟᱭᱤᱵ ᱠᱟᱜᱼᱟ ᱞᱮ᱾ ᱛᱚ ᱦᱮᱢᱵᱨᱚᱢ ᱵᱟᱹᱵᱩ, ᱦᱮᱢᱵᱨᱚᱢ ᱵᱟᱹᱵᱩ ᱱᱚᱰᱮ ᱠᱤᱱ ᱠᱚᱢᱮᱱᱴ ᱠᱟᱜᱼᱟ, ᱵᱟᱦᱟᱫᱩᱨ ᱫᱟ, ᱨᱟᱡᱽᱜᱷᱟᱴ ᱵᱟᱹᱨᱱᱤ ᱢᱮᱞᱟ ᱦᱤᱡᱩᱜ ᱵᱤᱱ, ᱵᱮᱞᱯᱟᱲ ᱠᱷᱚᱱ ᱞᱤᱧ ᱢᱮᱱᱮᱫᱼᱟ᱾ ᱨᱟᱡᱽᱜᱷᱟᱴ ᱵᱟᱹᱨᱱᱤ ᱢᱮᱞᱟ ᱠᱟᱛᱷᱟ ᱠᱤᱱ ᱞᱟᱹᱭᱮᱜᱼᱟ, ᱵᱮᱞᱯᱟᱲ ᱠᱷᱚᱱ ᱠᱤᱱ ᱢᱮᱱᱟ᱾ ᱴᱷᱤᱠ ᱜᱮᱭᱟ ᱛᱚ? ᱴᱷᱤᱠ ᱜᱮᱭᱟ ᱛᱚ? ᱟᱪᱪᱷᱟ, ᱜᱚᱬᱮᱥᱚᱨ ᱢᱩᱨᱢᱩ, ᱱᱮᱠᱥᱴ ᱥᱚᱱᱰᱮ ᱟᱹᱞᱤᱧᱟᱜ ᱠᱚᱢᱮᱱᱴ ᱵᱤᱱ ᱯᱟᱲᱦᱟᱣ ᱢᱮᱱᱛᱮ ᱟᱹᱞᱤᱧᱟᱜ ᱟᱥ᱾ ᱯᱟᱲᱦᱟᱣ ᱠᱮᱜᱼᱟ ᱞᱤᱧ, ᱢᱮᱱᱠᱷᱟᱱ ᱠᱚᱢᱮᱱᱴ ᱜᱮ ᱵᱟᱹᱱᱩᱜ ᱛᱟᱹᱵᱤᱱᱟ᱾ ᱞᱩᱥᱤ ᱢᱩᱨᱢᱩ, ᱫᱟᱫᱟ ᱟᱨ ᱦᱤᱞᱤ, ᱤᱧ ᱯᱟᱦᱴᱟ ᱠᱷᱚᱱ ᱡᱚᱦᱟᱨ᱾ ᱟᱨ ᱥᱟᱸᱜᱟᱛ ᱠᱚᱲᱟ ᱠᱚ ᱢᱮᱱᱟᱜ ᱠᱚᱣᱟ ᱥᱮ ᱵᱟᱝ? ᱞᱩᱥᱤ ᱢᱩᱨᱢᱩ, ᱫᱟᱫᱟ, ᱥᱟᱸᱜᱟᱛ ᱠᱚᱲᱟ ᱠᱚ ᱦᱮᱱᱟᱜ ᱠᱚᱣᱟ ᱥᱮ ᱵᱟᱝ? ᱥᱟᱸᱜᱟᱛ ᱠᱚᱲᱟ ᱠᱚ ᱦᱮᱱᱟᱜ ᱠᱟᱜ ᱠᱚᱜᱮᱭᱟ, ᱢᱮᱱᱟᱜ ᱠᱟᱜ ᱠᱚᱜᱮᱭᱟ᱾ ᱢᱮᱱᱫᱚ ᱟᱢᱨᱮᱱ ᱢᱟᱨᱟᱝ ᱠᱚ ᱦᱩᱰᱤᱧ ᱠᱚ, ᱚᱱᱟ ᱠᱟᱛᱷᱟ᱾ ᱟᱪᱪᱷᱟ, ᱚᱱᱠᱟ ᱱᱤᱡᱚᱨ ᱢᱟ ᱢᱤᱫ ᱦᱚᱲ ᱟᱫᱚ ᱦᱟᱸᱜ ᱚᱱᱮ ᱫᱟᱫᱟ ᱦᱤᱞᱤ ᱠᱟᱛᱷᱟ ᱠᱤᱱ ᱞᱟᱹᱭᱮᱜᱼᱟ, ᱢᱟᱱᱮ ᱫᱚ ᱦᱟᱸᱜ ᱤᱧ ᱦᱟᱸᱜ ᱢᱤᱥᱨᱟ ᱱᱩᱭ ᱫᱚ᱾ ᱦᱚᱸ, ᱦᱚᱸ᱾ ᱥᱟᱸᱜᱟᱛ ᱠᱚᱲᱟ ᱠᱚ ᱦᱮᱱᱟᱜ ᱠᱚᱣᱟ ᱥᱮ ᱢᱟᱱᱮ ᱦᱚᱸ, ᱢᱮᱱᱟᱜ ᱠᱚᱜᱮᱭᱟ᱾ ᱦᱳᱭ, ᱟᱢ ᱯᱟᱦᱴᱟ ᱨᱮ᱾ ᱵᱚᱝᱥᱚ ᱦᱳᱭ, ᱢᱮᱱᱟᱜ ᱠᱟᱜ ᱠᱚᱣᱟ, ᱢᱮᱱᱟᱜ ᱠᱟᱜ ᱠᱚᱣᱟ᱾ ᱞᱩᱥᱤ ᱢᱩᱨᱢᱩ ᱵᱤᱴᱤ ᱦᱮᱱᱟᱜ ᱠᱚᱣᱟ᱾ ᱡᱷᱟᱱᱚ ᱦᱟᱸᱥᱫᱟ, ᱡᱷᱟᱱ ᱦᱟᱸᱥᱫᱟ, ᱟᱹᱰᱤ ᱟᱹᱰᱤ ᱥᱟᱨᱦᱟᱣ ᱥᱟᱱᱰᱮ ᱨᱤᱯᱞᱟᱭ ᱮᱢ ᱠᱟᱛᱮ ᱫᱟᱫᱟ ᱟᱨ ᱦᱤᱞᱤ, ᱟᱹᱰᱤ ᱟᱹᱰᱤ ᱥᱟᱨᱦᱟᱣ᱾ ᱵᱤᱱᱳᱫ ᱦᱟᱸᱥᱫᱟ, ᱵᱟᱫᱩ ᱫᱟ, ᱟᱹᱵᱤᱱ ᱫᱚ ᱵᱟᱯᱞᱟ ᱟᱠᱟᱱᱟ ᱜᱮᱭᱟ ᱵᱤᱱ ᱥᱮ ᱵᱟᱝ? ᱵᱟᱯᱞᱟ ᱟᱠᱟᱱᱟᱞᱤᱧ ᱵᱟᱝ, ᱟᱹᱞᱤᱧ ᱦᱚᱸ ᱵᱟᱹᱞᱤᱧ ᱴᱷᱤᱠᱟᱹ ᱫᱟᱲᱮᱭᱟᱜ ᱠᱟᱱᱟ᱾ ᱱᱚᱣᱟ ᱠᱟᱛᱷᱟ ᱫᱚ ᱵᱟᱹᱞᱤᱧ ᱞᱟᱹᱭ ᱫᱟᱲᱮᱭᱟᱜᱼᱟ᱾ ᱚᱲᱟᱜ ᱦᱮᱡ ᱠᱟᱛᱮ ᱧᱮᱞ ᱤᱫᱤ ᱞᱤᱧ ᱵᱤᱱ, ᱚᱱᱟ ᱜᱮ ᱵᱟᱲᱟᱭᱚᱜᱼᱟ ᱵᱮᱥ ᱠᱟᱛᱷᱟ ᱫᱚ, ᱥᱮ ᱪᱮᱫ? ᱦᱳᱭ᱾ ᱦᱳᱭ, ᱦᱳᱭ᱾ ᱟᱪᱪᱷᱟ, ᱵᱤ ᱮᱥ ᱫᱟᱫᱟ, 30/3/2022 ᱨᱮ ᱵᱟᱹᱨᱩᱱᱤ ᱢᱮᱞᱟ ᱦᱤᱡᱩᱜ ᱵᱤᱱ᱾ 30 ᱛᱟᱹᱨᱤᱠᱷ, ᱱᱚᱱᱫᱚ ᱠᱤᱥᱳᱨ ᱢᱩᱨᱢᱩ ᱮᱱᱴᱟᱨᱴᱮᱱᱢᱮᱱᱴ᱾ 30/3 ᱢᱟ ᱯᱟᱨᱚᱢᱮᱱᱟ, ᱟᱫᱚ ᱯᱟᱹᱪᱷᱞᱟᱹ ᱛᱮᱞᱤᱧ ᱨᱩᱣᱟᱹᱲ ᱠᱟᱛᱮ ᱞᱤᱧ ᱥᱮᱱᱚᱜᱼᱟ ᱛᱮ ᱪᱮᱫ? ᱵᱟᱹᱞᱤᱧ ᱥᱮᱱ ᱫᱟᱲᱮ ᱟᱠᱟᱣᱟ᱾ ᱟᱫᱚ ᱢᱟᱲᱟᱝ ᱥᱮᱫ ᱡᱩᱫᱤ ᱵᱤᱱ ᱞᱟᱹᱭ ᱞᱮᱠᱷᱟᱱ ᱫᱚᱞᱤᱧ ᱥᱮᱱ ᱠᱚᱜᱼᱟ᱾ ᱟᱪᱪᱷᱟ, ᱠᱟᱨᱟᱱ ᱠᱤᱥᱠᱩ ᱵᱚᱭᱦᱟ, ᱦᱳᱞᱤ ᱵᱟᱨᱮᱛᱮ ᱵᱟᱲᱟᱭ ᱦᱚᱪᱚ ᱞᱟᱹᱜᱤᱫ ᱟᱹᱰᱤ ᱟᱹᱰᱤ ᱥᱟᱨᱦᱟᱣ᱾ ᱟᱹᱞᱤᱧ ᱫᱚ ᱪᱩᱠᱲᱤᱭᱟᱹ, ᱠᱟᱞᱟᱡᱷᱟᱨᱤᱭᱟᱹ, ᱡᱷᱟᱲᱠᱷᱚᱸᱰ ᱠᱷᱚᱱ ᱡᱚᱦᱟᱨ᱾ ᱡᱷᱟᱲᱠᱷᱚᱸᱰ ᱪᱩᱠᱩᱞᱤᱭᱟᱹ ᱠᱷᱚᱱ ᱠᱤᱱ ᱞᱟᱹᱭᱮᱜᱼᱟ᱾ ᱟᱹᱰᱤ ᱟᱹᱰᱤ ᱥᱟᱨᱦᱟᱣ᱾ ᱦᱳᱭ᱾ ᱟᱪᱪᱷᱟ, ᱥᱤᱝ ᱥᱮᱱᱤᱭᱟᱹ ᱱᱚᱰᱮ ᱠᱤᱱ ᱠᱚᱢᱮᱱᱴ ᱠᱟᱜᱼᱟ, ᱵᱟᱦᱟᱫᱩᱨ ᱫᱟᱫᱟ, ᱦᱳᱞᱤ ᱠᱟᱛᱷᱟ ᱵᱤᱱ ᱢᱮᱱ ᱠᱮᱜᱼᱟ, ᱟᱹᱰᱤ ᱵᱮᱥ ᱞᱤᱧ ᱵᱩᱡᱷᱟᱹᱣ ᱠᱮᱜᱼᱟ᱾ ᱤᱧ ᱜᱮ ᱥᱳᱱᱤᱭᱟ ᱥᱤᱝ, ᱵᱟᱞᱮᱥᱚᱨ ᱨᱮᱢᱲᱟ ᱵᱞᱚᱠ ᱠᱷᱚᱱ, ᱜᱚᱬᱤᱯᱩᱨ, ᱥᱟᱦᱟᱡᱤ ᱯᱟᱴᱱᱟ ᱠᱷᱚᱱ᱾ ᱛᱟ ᱥᱤᱝ ᱥᱮᱱᱤᱭᱟᱹ, ᱥᱤᱝᱜᱚᱨ ᱥᱟᱱᱤᱭᱟᱹ ᱠᱟᱱᱟ ᱠᱤᱱ ᱱᱩᱠᱤᱱ ᱫᱚ᱾ ᱚᱱᱟ ᱦᱳᱞᱤ ᱠᱟᱛᱷᱟ ᱞᱟᱝ ᱞᱟᱹᱭ ᱥᱚᱫᱚᱨ ᱞᱮᱫ ᱫᱚ, ᱚᱱᱟ ᱟᱹᱰᱤ ᱵᱮᱥ ᱠᱤᱱ ᱵᱩᱡᱷᱟᱹᱣ ᱠᱮᱜᱼᱟ᱾ ᱟᱹᱰᱤ ᱟᱹᱰᱤ ᱥᱟᱨᱦᱟᱣ᱾ ᱦᱳᱭ᱾ ᱛᱚ ᱚᱱᱠᱟᱜᱮ ᱟᱨ ᱱᱮᱠᱥᱴ ᱠᱚᱢᱮᱱᱴ, ᱥᱟᱜᱽᱨᱟᱢ ᱥᱚᱨᱮᱱ, ᱵᱟᱦᱟᱫᱩᱨ ᱫᱟᱫᱟ, ᱦᱳᱞᱤ ᱠᱟᱛᱷᱟ ᱵᱤᱱ ᱞᱟᱹᱭ ᱠᱮᱜᱼᱟ, ᱱᱩᱠᱤᱱ ᱦᱚᱸ ᱚᱱᱟ ᱠᱟᱛᱷᱟ ᱜᱮ, ᱟᱹᱞᱤᱧ ᱥᱟᱜᱽᱨᱟᱢ ᱥᱚᱨᱮᱱ, ᱢᱚᱭᱩᱨᱵᱷᱚᱸᱡᱽ ᱠᱷᱚᱱ, ᱵᱮᱱᱟᱯᱟᱹᱴᱤᱭᱟᱹ ᱠᱷᱚᱱ, ᱟᱹᱰᱤ ᱟᱹᱰᱤ ᱥᱟᱨᱦᱟᱣ ᱠᱟᱛᱷᱟ ᱠᱤᱱ ᱞᱟᱹᱭ ᱠᱮᱜᱼᱟ᱾ ᱦᱳᱭ᱾ ᱟᱥᱨᱟ ᱵᱟᱹᱵᱩ, ᱵᱟᱦᱟᱫᱩᱨ ᱫᱟᱫᱟ, ᱤᱧ ᱦᱚᱸ ᱦᱤᱞᱤ ᱥᱟᱞᱟᱜ ᱯᱷᱳᱴᱳ ᱥᱟᱱᱟᱧ ᱠᱟᱱᱟ, ᱩᱲᱤᱥᱥᱟ ᱪᱟᱞᱟᱜ ᱟᱹᱧ, ᱟᱹᱰᱤ ᱥᱟᱺᱜᱤᱧ ᱫᱚ᱾ ᱟᱹᱰᱤ ᱥᱟᱺᱜᱤᱧ ᱫᱚ, ᱩᱲᱤᱥᱥᱟ ᱥᱮᱱᱚᱜ ᱥᱟᱱᱟᱭᱮ ᱠᱟᱱᱟ, ᱦᱤᱞᱤ ᱥᱟᱞᱟᱜ ᱫᱚ ᱯᱷᱳᱴᱳ ᱥᱟᱱᱟᱭᱮ ᱠᱟᱱᱟ, ᱟᱹᱰᱤ ᱥᱟᱺᱜᱤᱧ ᱱᱟᱛᱮ ᱫᱚᱭ ᱦᱤᱡᱩᱜᱼᱟ᱾ ᱦᱤᱞᱤ ᱥᱟᱞᱟᱜ ᱯᱷᱳᱴᱳ ᱥᱟᱱᱟᱭᱮ ᱠᱟᱱᱟ, ᱵᱷᱟᱲᱟ ᱠᱟᱛᱮᱫ ᱵᱟᱢ ᱦᱤᱡᱩᱜ ᱠᱟᱱᱟ? ᱡᱟᱦᱟᱱᱟᱜ ᱠᱚᱜᱮ ᱵᱷᱟᱲᱟ ᱠᱟᱛᱮᱫ ᱦᱤᱡᱩᱜ ᱛᱮ ᱱᱚᱰᱮ ᱯᱷᱳᱴᱳᱜ ᱢᱮ᱾ ᱟᱫᱚ ᱪᱮᱫ, ᱦᱤᱞᱤ ᱟᱫᱚᱧ ᱵᱷᱮᱡᱟ ᱜᱚᱫ ᱠᱟᱭᱟ ᱥᱮ ᱪᱮᱫ ᱚᱱᱛᱮ? ᱚᱱᱠᱟ ᱫᱚ ᱵᱟᱭ ᱜᱟᱱᱚᱜᱼᱟ, ᱟᱢ ᱦᱤᱡᱩᱜ ᱢᱮ, ᱥᱮ ᱪᱮᱫ? ᱟᱨ ᱵᱟᱠᱷᱟᱱ ᱩᱰᱟᱹᱱ ᱠᱚ ᱤᱭᱟᱹᱭ ᱢᱮ, ᱩᱰᱟᱹᱱ ᱠᱚ ᱦᱮᱱᱟᱜ ᱠᱷᱟᱱ ᱫᱚ, ᱦᱳᱭ᱾ ᱨᱩᱯᱨᱟᱡᱽ ᱵᱟᱫᱚᱞᱤᱜᱚᱨ, ᱜᱚᱢᱠᱮ, ᱟᱹᱞᱤᱧᱟᱜ ᱠᱚᱢᱮᱱᱴ ᱞᱟᱹᱭ ᱥᱚᱫᱚᱨ ᱵᱮᱱ᱾ ᱪᱮᱫ ᱦᱚᱸ ᱵᱟᱹᱵᱤᱱ ᱠᱚᱢᱮᱱᱴ, ᱪᱮᱫ ᱦᱚᱸ ᱵᱟᱹᱵᱤᱱ ᱠᱩᱠᱞᱤ ᱠᱮᱫ, ᱪᱮᱫ ᱞᱤᱧ ᱞᱟᱹᱭ ᱥᱚᱫᱚᱨ? ᱟᱪᱪᱷᱟ, ᱦᱤᱥᱤᱨᱟᱱᱤ ᱚᱯᱷᱤᱥᱤᱭᱟᱞ, ᱫᱟᱫᱟ ᱟᱨ ᱦᱤᱞᱤ, ᱟᱹᱞᱤᱧ ᱫᱚ ᱥᱚᱱᱰᱮ ᱦᱤᱞᱳᱜ ᱯᱩᱨᱟᱹ ᱤᱭᱩᱴᱩᱵᱽ ᱞᱤᱧ ᱜᱷᱟᱱᱴᱟ ᱵᱟᱲᱟᱭᱮᱫᱼᱟ ᱨᱤᱯᱞᱟᱭ ᱟᱸᱡᱚᱢ ᱞᱟᱹᱜᱤᱫ, ᱢᱮᱱᱠᱷᱟᱱ ᱢᱚᱱᱰᱮ ᱦᱤᱞᱳᱜ ᱞᱤᱧ ᱧᱟᱢ ᱠᱮᱜᱼᱟ, ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱟᱪᱪᱷᱟ᱾ ᱥᱚᱸᱰᱮ ᱠᱤᱱ ᱜᱷᱟᱱᱴᱟ ᱵᱟᱲᱟ ᱠᱮᱜᱼᱟ᱾ ᱢᱚᱸᱰᱮ ᱠᱤᱱ ᱧᱟᱢ ᱠᱮᱜᱼᱟ᱾ ᱢᱚᱸᱰᱮ ᱠᱤᱱ ᱧᱟᱢ ᱠᱮᱜᱼᱟ, ᱟᱹᱰᱤ ᱨᱟᱹᱥᱠᱟᱹ ᱠᱤᱱ ᱵᱩᱡᱷᱟᱹᱣ ᱠᱮᱜᱼᱟ᱾ ᱛᱚᱵᱮ ᱫᱚ ᱢᱚᱸᱰᱮ ᱵᱚᱫᱚᱞ ᱛᱮ ᱟᱨᱦᱚᱸ ᱤᱱᱟᱹ ᱯᱚᱨᱮ ᱡᱩᱫᱤ ᱞᱤᱧ ᱟᱲᱟᱜ ᱠᱮᱭᱟ, ᱛᱚᱵᱮ ᱛᱟᱹᱦᱩᱸ ᱨᱟᱹᱥᱠᱟᱹ ᱠᱤᱱ ᱵᱩᱡᱷᱟᱹᱣ ᱠᱮᱭᱟ᱾ ᱤᱱᱟᱹ ᱯᱚᱨᱮ ᱟᱨᱦᱚᱸ ᱞᱤᱧ ᱟᱲᱟᱜ ᱠᱮᱭᱟ, ᱛᱟᱹᱦᱩᱸ ᱨᱟᱹᱥᱠᱟᱹ ᱠᱤᱱ ᱵᱩᱡᱷᱟᱹᱣ ᱠᱮᱭᱟ᱾ ᱟᱹᱰᱤ ᱟᱹᱰᱤ ᱥᱟᱨᱦᱟᱣ᱾ ᱮᱞ ᱵᱤ ᱥᱟᱱᱛᱟᱲᱤ ᱢᱩᱨᱢᱩ ᱯᱨᱚᱰᱟᱠᱥᱚᱱ, ᱵᱟᱦᱟ ᱫᱟ, ᱟᱯᱮ ᱥᱮᱱ ᱫᱚ ᱛᱤᱱᱟᱹᱜ ᱡᱳᱨ ᱥᱤᱛᱩᱝ ᱠᱟᱱᱟ? ᱟᱹᱰᱤ ᱡᱳᱨ ᱥᱤᱛᱩᱝ ᱠᱟᱱᱟ᱾ ᱟᱹᱰᱤ ᱡᱳᱨ᱾ ᱩᱫᱽᱜᱟᱹᱨ ᱠᱟᱱᱟ ᱚᱠᱟ ᱞᱮᱠᱟ, ᱱᱚᱜᱼᱚᱭ ᱧᱮᱞ ᱵᱤᱱ ᱥᱮ᱾ ᱵᱟᱯᱟ ᱩᱫᱽᱜᱟᱹᱨ᱾ ᱪᱮᱫ ᱩᱫᱽᱜᱟᱹᱨ ᱵᱩᱡᱷᱟᱹᱜ ᱠᱟᱱᱟ᱾ ᱟᱹᱰᱤ ᱩᱫᱽᱜᱟᱹᱨ᱾ ᱟᱪᱪᱷᱟ, ᱫᱩᱨᱜᱟᱹ ᱥᱚᱨᱮᱱ ᱱᱚᱰᱮ, ᱫᱟᱫᱟ, ᱤᱧ ᱜᱮ ᱫᱩᱨᱜᱟᱹ ᱥᱚᱨᱮᱱ, ᱟᱯᱮ ᱥᱚᱨᱮᱱ ᱜᱩᱥᱴᱤ ᱜᱮ ᱯᱟᱞᱮ? ᱦᱳᱭ, ᱢᱤᱫ ᱠᱟᱛᱷᱟ ᱦᱳᱞᱤ ᱤᱫᱤ ᱠᱟᱛᱮ ᱡᱟᱦᱟᱸ ᱵᱤᱱ ᱞᱟᱹᱭ ᱠᱮᱜᱼᱟ, ᱚᱱᱟ ᱤᱫᱤ ᱠᱟᱛᱮ ᱢᱤᱫ ᱯᱚᱫ ᱠᱟᱛᱷᱟ ᱨᱮᱱᱟᱜ ᱛᱮᱞᱟ ᱮᱢ ᱵᱤᱱ᱾ ᱥᱟᱱᱛᱟᱲ ᱠᱩᱲᱤ ᱦᱚᱯᱚᱱ ᱢᱚᱱᱫᱤᱨ ᱨᱮ ᱵᱚᱸᱜᱟ ᱥᱚᱢᱚᱭ ᱵᱟᱵᱽᱲᱮ ᱡᱟᱦᱟᱸ ᱥᱤᱸᱫᱩᱨ ᱠᱚ ᱴᱤᱠᱟᱹ ᱠᱚᱣᱟ, ᱛᱚᱵᱮ ᱪᱮᱫ ᱩᱱᱠᱩ ᱫᱚ ᱠᱚ ᱪᱷᱟᱹᱰᱩᱭ ᱜᱮᱭᱟ ᱥᱮ? ᱱᱚᱣᱟ ᱨᱮᱱᱟᱜ ᱢᱤᱫ ᱛᱮᱞᱟ ᱮᱢ ᱵᱤᱱ, ᱥᱚᱢᱟᱡᱽ ᱞᱟᱹᱜᱤᱫ ᱟᱹᱰᱤ ᱵᱮᱥ, ᱡᱚᱦᱟᱨ᱾ ᱛᱚ ᱱᱚᱣᱟ ᱠᱟᱛᱷᱟ ᱟᱹᱰᱤ ᱵᱮᱥ ᱠᱟᱛᱷᱟ ᱠᱤᱱ ᱞᱟᱹᱭ ᱠᱮᱜᱼᱟ, ᱡᱮ ᱵᱟᱵᱽᱲᱮ ᱡᱟᱦᱟᱸ ᱥᱤᱸᱫᱩᱨ ᱠᱚ ᱴᱤᱰᱟᱹᱜ ᱫᱚ᱾ ᱛᱚ ᱯᱩᱭᱞᱩ ᱠᱟᱛᱷᱟ ᱢᱟ ᱱᱚᱣᱟ ᱞᱤᱧ ᱞᱟᱹᱭᱟ, ᱟᱵᱚ ᱫᱚ ᱢᱩᱱᱫᱽᱨᱤ ᱪᱟᱞᱟᱜ ᱠᱟᱛᱷᱟ ᱜᱮ ᱵᱟᱝ, ᱥᱟᱹᱨᱤ ᱥᱮ ᱵᱟᱝ? ᱦᱳᱭ᱾ ᱢᱩᱱᱫᱽᱨᱤ ᱪᱟᱞᱟᱜ ᱠᱟᱛᱷᱟ ᱜᱮ ᱵᱟᱝ, ᱢᱩᱱᱫᱽᱨᱤ ᱫᱚ ᱦᱤᱱᱫᱩ ᱫᱷᱚᱨᱚᱢ ᱨᱮᱱᱟᱜ, ᱢᱚᱱᱫᱤᱨ ᱫᱚ ᱦᱤᱱᱫᱩ ᱫᱷᱚᱨᱚᱢ ᱨᱮᱱᱟᱜ ᱡᱤᱱᱤᱥ ᱠᱟᱱᱟ᱾ ᱟᱹᱞᱤᱧ ᱦᱚᱸ ᱟᱹᱰᱤ ᱢᱟᱲᱟᱝ ᱫᱚ, ᱜᱤᱫᱽᱨᱟᱹ ᱠᱚ ᱡᱚᱠᱷᱚᱱ ᱠᱤ 10 ᱠᱞᱟᱥ ᱢᱟᱲᱟᱝ ᱫᱚ ᱪᱟᱞᱟᱜ ᱠᱟᱱ ᱛᱟᱦᱮᱸ ᱞᱤᱧ, ᱡᱚᱠᱷᱚᱱ ᱩᱱᱟᱹᱜ ᱠᱟᱛᱷᱟ ᱵᱟᱹᱞᱤᱧ ᱵᱟᱲᱟᱭ ᱞᱮᱜᱼᱟ᱾ ᱡᱚᱠᱷᱚᱱ ᱯᱚᱨᱮ ᱯᱚᱨᱮ ᱛᱮ ᱵᱟᱲᱟᱭᱮᱱᱟ ᱟᱵᱚᱣᱟᱜ ᱫᱷᱚᱨᱚᱢ ᱵᱷᱮᱜᱟᱨ ᱜᱮᱭᱟ, ᱟᱵᱚᱣᱟᱜ ᱡᱟᱹᱛ ᱵᱷᱮᱜᱟᱨ ᱜᱮᱭᱟ, ᱛᱚ ᱦᱤᱱᱫᱩ ᱫᱷᱚᱨᱚᱢᱟᱜ ᱵᱷᱮᱜᱟᱨ ᱜᱮᱭᱟ, ᱢᱩᱥᱞᱤᱢᱟᱜ ᱫᱷᱚᱨᱚᱢ ᱜᱮ ᱵᱷᱮᱜᱟᱨ ᱜᱮᱭᱟ, ᱟᱨ ᱱᱩᱠᱩ ᱠᱷᱨᱤᱥᱴᱤᱭᱟᱱᱟᱜ ᱵᱷᱮᱜᱟᱨ ᱜᱮᱭᱟ᱾ ᱠᱷᱨᱤᱥᱴᱤᱭᱟᱱᱟᱜ ᱡᱟᱦᱟᱸ ᱞᱮᱠᱟ ᱪᱚᱨᱪ, ᱢᱩᱥᱞᱤᱢᱟᱜ ᱢᱚᱥᱡᱤᱫ ᱠᱚ ᱡᱟᱦᱟᱸ ᱞᱮᱠᱟ, ᱚᱱᱠᱟ ᱜᱮ ᱟᱵᱚ ᱠᱚᱣᱟᱜ ᱚᱱᱠᱟ ᱦᱚᱸ ᱡᱟᱦᱮᱨ ᱜᱟᱲ, ᱦᱤᱱᱫᱩ ᱠᱚᱣᱟᱜ ᱫᱚ ᱢᱩᱱᱫᱽᱨᱤ᱾ ᱛᱚ ᱢᱩᱱᱫᱽᱨᱤ ᱫᱚ ᱟᱵᱚ ᱥᱟᱱᱛᱟᱲ ᱦᱚᱲ ᱫᱚ ᱪᱟᱞᱟᱜ ᱠᱟᱛᱷᱟ ᱫᱚ ᱵᱟᱝ, ᱮᱱᱛᱮ ᱨᱮᱦᱚᱸ ᱟᱹᱰᱤ ᱜᱟᱱ ᱦᱚᱲ ᱠᱚ ᱪᱟᱞᱟᱜ ᱠᱟᱱᱟ ᱡᱟᱦᱟᱸᱭ ᱵᱟᱠᱚ ᱵᱟᱲᱟᱭᱟ ᱯᱟᱞᱮ ᱩᱱᱟᱹᱜ ᱠᱟᱛᱷᱟ᱾ ᱛᱚ ᱡᱟᱦᱟᱸ ᱟᱨ ᱥᱤᱸᱫᱩᱨ ᱴᱤᱰᱟᱹᱜ ᱠᱟᱛᱷᱟ, ᱟᱵᱚ ᱤᱛᱩᱫ ᱥᱤᱸᱫᱩᱨ ᱱᱚᱜᱼᱚᱭ ᱱᱚᱰᱮ ᱵᱚᱱ ᱤᱛᱩᱫ ᱥᱤᱸᱫᱩᱨ ᱠᱚᱣᱟ, ᱡᱩᱫᱤ ᱱᱚᱰᱮ ᱠᱚ ᱴᱚᱪ ᱠᱟᱜᱼᱟ ᱡᱩᱫᱤ ᱡᱟᱦᱟᱸᱭ ᱦᱚᱸ, ᱚᱱᱟ ᱫᱚ ᱤᱛᱩᱫ ᱛᱮᱜᱮ ᱪᱟᱞᱟᱜ ᱠᱟᱱᱟ᱾ ᱵᱟᱵᱽᱲᱮ ᱴᱚᱪ ᱠᱮᱫ, ᱵᱟᱵᱟᱭ ᱴᱚᱪ ᱠᱮᱫ, ᱠᱤ ᱜᱤᱫᱽᱨᱟᱹ ᱠᱚ ᱴᱚᱪ ᱠᱮᱫ, ᱡᱟᱦᱟᱸᱭ ᱜᱮᱠᱚ ᱴᱚᱪ ᱠᱮᱫ, ᱚᱱᱟ ᱫᱚ ᱤᱛᱩᱫ ᱛᱮᱜᱮ ᱪᱟᱞᱟᱜ ᱠᱟᱱᱟ᱾ ᱢᱤᱫᱴᱟᱝ ᱠᱚᱲᱟ ᱜᱩᱥᱴᱤ ᱡᱩᱫᱤ ᱠᱚ ᱴᱚᱪ ᱮᱫᱼᱟ, ᱥᱮ ᱵᱟᱝᱟ? ᱛᱚ ᱩᱱᱤ ᱫᱚ ᱢᱮᱱ ᱫᱚ ᱩᱱᱤ ᱴᱷᱮᱱᱮ ᱡᱟᱶᱟᱭᱮᱱᱟᱭ, ᱫᱚᱥᱟᱨ ᱠᱷᱟᱱ ᱫᱚ ᱩᱱᱤ ᱫᱚ ᱦᱟᱸᱜ ᱪᱷᱟᱹᱰᱩᱭᱱᱟᱭ, ᱚᱱᱟ ᱡᱩᱫᱤ ᱵᱷᱟᱹᱬᱤᱡ ᱜᱤᱰᱤ ᱠᱮᱜᱼᱟᱭ᱾ ᱚᱱᱠᱟ ᱠᱟᱛᱮ᱾ ᱟᱨ ᱡᱩᱫᱤ ᱱᱚᱜᱼᱚᱭ ᱱᱚᱛᱮ ᱠᱚᱨᱮ ᱠᱚ ᱴᱤᱰᱟᱹᱜ ᱟᱠᱚ ᱠᱟᱱᱟ, ᱱᱚᱛᱮ ᱫᱚ ᱯᱟᱞᱮ ᱜᱟᱱᱚᱜ ᱜᱮᱭᱟ᱾ ᱴᱤᱠᱞᱤ ᱞᱮᱠᱟ᱾ ᱴᱤᱠᱞᱤ ᱞᱮᱠᱟ᱾ ᱪᱮᱫᱟᱜ ᱪᱮ ᱟᱹᱞᱤᱧᱟᱜ, ᱱᱚᱣᱟ ᱫᱚ ᱦᱟᱸᱜ ᱟᱹᱞᱤᱧᱟᱜ ᱚᱯᱤᱱᱤᱭᱚᱱ ᱠᱟᱱᱟ, ᱟᱹᱞᱤᱧᱟᱜ ᱥᱤᱥᱴᱮᱢ ᱛᱮᱞᱤᱧ ᱞᱟᱹᱭᱮᱜᱼᱟ᱾ ᱱᱚᱛᱮ ᱫᱚ ᱞᱟᱛᱟᱨ ᱜᱮ, ᱟᱵᱚ ᱤᱛᱩᱫ ᱢᱟ ᱦᱟᱸᱰᱮ ᱵᱚᱱ ᱥᱤᱸᱫᱩᱨᱚᱜ ᱠᱟᱱᱟ ᱥᱮ, ᱛᱚ ᱚᱱᱟ ᱠᱷᱟᱹᱛᱤᱨ ᱱᱚᱣᱟ ᱠᱚᱫᱚ ᱯᱟᱞᱮ ᱪᱚᱲᱟᱜ ᱜᱮᱭᱟ᱾ ᱟᱨ ᱱᱤᱱᱟᱹᱜ ᱠᱟᱛᱷᱟ ᱞᱤᱧ ᱞᱟᱹᱭᱟ, ᱫᱩᱥᱨᱟᱹ ᱢᱩᱱᱫᱽᱨᱤ ᱫᱚ ᱟᱵᱚᱣᱟᱜ ᱫᱚ ᱵᱟᱝ ᱠᱟᱱᱟ, ᱢᱩᱱᱫᱽᱨᱤ ᱫᱚ ᱟᱵᱚᱣᱟᱜ ᱫᱚ ᱵᱟᱝ ᱠᱟᱱᱟ᱾ ᱦᱤᱱᱫᱩ ᱫᱷᱚᱨᱚᱢ ᱨᱮᱱ ᱵᱚᱸᱜᱟ ᱠᱚ, ᱫᱮᱵᱟ ᱫᱮᱵᱤ ᱠᱚᱫᱚ ᱥᱮᱵᱟ ᱠᱚᱫᱚ ᱵᱚᱱᱫ ᱛᱟᱵᱚᱱ ᱯᱮ᱾ ᱟᱨ ᱡᱟᱦᱮᱨ ᱜᱟᱲ ᱨᱮᱱ ᱫᱮᱵᱟ ᱫᱮᱵᱤ ᱥᱮᱵᱟ ᱠᱚ ᱛᱟᱵᱚᱱ ᱯᱮ, ᱟᱹᱰᱤ ᱱᱟᱯᱟᱭᱚᱜᱼᱟ᱾ ᱩᱱᱠᱩ ᱦᱚᱸᱠᱚ ᱟᱸᱡᱚᱢ ᱜᱮᱭᱟ ᱫᱩᱠ, ᱦᱟᱹᱱᱠᱩ ᱦᱚᱸᱠᱚ ᱟᱸᱡᱚᱢᱟ ᱫᱩᱠ, ᱢᱮᱱᱠᱷᱟᱱ ᱚᱱᱟ ᱫᱚ ᱟᱵᱚᱣᱟᱜ ᱫᱚ ᱵᱟᱝ ᱠᱟᱱᱟ᱾ ᱚᱱᱠᱟ ᱠᱷᱟᱱ ᱫᱚ ᱪᱚᱞᱚ ᱛᱚᱵᱮ ᱢᱩᱥᱞᱤᱢ ᱥᱮᱫ ᱦᱚᱸᱵᱚᱱ ᱥᱮᱱᱚᱜᱼᱟ, ᱦᱳᱭ, ᱠᱷᱨᱤᱥᱴᱟᱱ ᱥᱮᱫ ᱦᱚᱸᱵᱚᱱ ᱥᱮᱱᱚᱜᱼᱟ, ᱜᱚᱴᱟ ᱜᱮᱵᱚᱱ ᱥᱮᱱᱚᱜᱼᱟ᱾ ᱡᱩᱫᱤ ᱜᱚᱴᱟ ᱜᱮ ᱡᱩᱫᱤ ᱟᱵᱚᱨᱮᱱ, ᱟᱨ ᱱᱚᱝᱠᱟ ᱦᱚᱸᱠᱚ ᱞᱟᱹᱭᱟ ᱡᱮ ᱫᱷᱚᱨᱚᱢ ᱫᱚ ᱡᱚᱛᱚ ᱥᱚᱢᱟᱱ ᱜᱮᱭᱟ᱾ ᱫᱷᱚᱨᱚᱢ ᱥᱚᱢᱟᱱ ᱜᱮ ᱠᱷᱟᱱ ᱦᱚᱲ ᱦᱚᱸᱵᱚᱱ ᱥᱚᱢᱟᱱ ᱜᱮᱭᱟ᱾ ᱦᱳᱭ᱾ ᱛᱚᱵᱮ ᱟᱵᱚ ᱥᱟᱱᱛᱟᱲ ᱦᱚᱲ, ᱟᱵᱚ ᱠᱷᱮᱨᱣᱟᱲ ᱦᱚᱲ ᱪᱮᱫᱟᱜ ᱵᱟᱠᱚ ᱟᱠᱥᱮᱯᱴ ᱮᱫ ᱵᱚᱱᱟ ᱩᱱᱠᱩ ᱫᱤᱠᱩ ᱦᱚᱲ? ᱡᱩᱫᱤ ᱥᱚᱢᱟᱱ ᱜᱮᱭᱟ ᱵᱚᱱ, ᱪᱮᱫᱟᱜ ᱦᱩᱰᱤᱧ ᱡᱟᱹᱛᱤ ᱢᱮᱱᱛᱮ ᱦᱩᱰᱤᱧ ᱡᱟᱹᱛᱤ ᱢᱮᱱᱛᱮ ᱪᱮᱫᱟᱜ ᱠᱚ ᱢᱟᱱᱟᱣ ᱵᱟᱛᱟᱣᱮᱫ ᱵᱚᱱᱟ? ᱛᱚ ᱢᱮᱱ ᱫᱚ ᱡᱚᱛᱚ ᱦᱚᱲᱟᱜ ᱢᱚᱱᱮ ᱨᱮᱜᱮ ᱱᱚᱣᱟ ᱫᱚ ᱦᱮᱱᱟᱜᱼᱟ, ᱱᱩᱠᱩ ᱫᱚ ᱦᱩᱰᱤᱧ ᱜᱮᱭᱟ ᱠᱚ, ᱱᱩᱠᱩ ᱫᱚᱠᱚ ᱢᱟᱨᱟᱝ ᱜᱮᱭᱟ, ᱥᱮ ᱵᱟᱝ? ᱦᱳᱭ᱾ ᱚᱱᱟ ᱠᱷᱟᱹᱛᱤᱨ ᱰᱤᱵᱷᱟᱭᱤᱰ ᱠᱟᱜ ᱵᱚᱱᱟ ᱠᱚ᱾ ᱛᱚ ᱡᱟᱦᱟᱸ ᱠᱟᱱ ᱜᱮ, ᱱᱚᱜᱼᱚ ᱱᱚᱣᱟ ᱠᱩᱠᱞᱤ ᱵᱤᱱ ᱫᱚᱦᱚ ᱞᱮᱜᱼᱟ, ᱚᱱᱟ ᱠᱟᱛᱷᱟ ᱞᱤᱧ ᱞᱟᱹᱭ ᱥᱚᱫᱚᱨ ᱠᱮᱜᱼᱟ᱾ ᱟᱹᱞᱤᱧ ᱡᱟᱦᱟᱸ ᱞᱤᱧ ᱵᱟᱲᱟᱭᱟ, ᱚᱱᱟ ᱞᱤᱧ ᱞᱟᱹᱭ ᱥᱚᱫᱚᱨ ᱠᱮᱜᱼᱟ᱾ ᱛᱚ ᱟᱹᱰᱤ ᱟᱹᱰᱤ ᱥᱟᱨᱦᱟᱣ ᱫᱩᱨᱜᱟᱹ ᱥᱚᱨᱮᱱ ᱜᱚᱢᱠᱮ ᱴᱷᱮᱱ᱾ ᱴᱷᱟᱹᱠᱩᱨ ᱦᱟᱸᱥᱫᱟ ᱱᱚᱰᱮ ᱠᱤᱱ ᱞᱟᱹᱭ ᱠᱮᱜᱼᱟ, ᱫᱟᱫᱟ, ᱦᱳᱞᱤ ᱵᱟᱵᱚᱛ ᱟᱹᱰᱤ ᱱᱟᱯᱟᱭ ᱠᱟᱛᱷᱟ ᱵᱤᱱ ᱞᱟᱹᱭ ᱠᱮᱜᱼᱟ, ᱱᱩᱠᱤᱱ ᱦᱚᱸ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱦᱳᱞᱤ ᱥᱟᱨᱦᱟᱣ᱾ ᱠᱟᱛᱷᱟ ᱡᱟᱦᱟᱸ ᱠᱤᱱ ᱞᱟᱹᱭ ᱠᱮᱜᱼᱟ᱾ ᱜᱚᱬᱮᱥᱚᱨ ᱢᱩᱨᱢᱩ, ᱵᱮᱥ ᱫᱟᱫᱟ ᱟᱨ ᱨᱟᱱᱚ ᱦᱤᱞᱤ ᱡᱚᱦᱟᱨ ᱜᱮ᱾ ᱟᱹᱞᱤᱧ ᱫᱚ ᱨᱟᱭᱨᱚᱝᱯᱩᱨ ᱵᱟᱫᱟᱢ ᱯᱟᱦᱟᱲ ᱠᱷᱚᱱ ᱞᱤᱧ ᱞᱟᱹᱭᱮᱜᱼᱟ, ᱵᱟᱫᱟᱢ ᱯᱟᱦᱟᱲ ᱠᱷᱚᱱ ᱠᱤᱱ ᱞᱟᱹᱭᱮᱜᱼᱟ᱾ ᱟᱹᱵᱤᱱᱟᱜ ᱥᱚᱱᱰᱮ ᱠᱚᱢᱮᱱᱴ ᱯᱟᱲᱦᱟᱣ ᱨᱤᱯᱞᱟᱭ ᱢᱚᱡᱽ ᱜᱮ ᱵᱩᱡᱷᱟᱹᱜ ᱠᱟᱱᱟ᱾ ᱟᱞᱮ ᱯᱷᱮᱢᱤᱞᱤ ᱧᱮᱞ ᱠᱟᱛᱮ ᱡᱚᱛᱚ ᱜᱮᱞᱮ ᱞᱟᱸᱫᱟᱭᱟ ᱟᱹᱵᱤᱱᱟᱜ ᱠᱚᱢᱮᱱᱴ ᱟᱨ ᱯᱟᱲᱦᱟᱣ ᱟᱸᱡᱚᱢ ᱛᱮ᱾ ᱡᱚᱦᱟᱨ ᱜᱮ ᱫᱟᱫᱟ ᱟᱨ ᱦᱤᱞᱤ᱾ ᱜᱚᱬᱮᱥᱚᱨ ᱢᱩᱨᱢᱩ, ᱯᱷᱮᱢᱤᱞᱤ ᱡᱟᱠ ᱱᱩᱠᱩ ᱠᱚ ᱧᱮᱞᱟ, ᱡᱚᱛᱚ ᱦᱚᱲ ᱠᱚ ᱞᱟᱸᱫᱟᱭᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱯᱷᱮᱢᱤᱞᱤ ᱥᱟᱨᱦᱟᱣ᱾ ᱠᱟᱛᱷᱟ ᱵᱤᱱ ᱞᱟᱹᱭ ᱠᱮᱜᱼᱟ ᱡᱚᱠᱷᱚᱱ, ᱯᱷᱮᱢᱤᱞᱤ ᱯᱮ ᱧᱮᱞᱮᱜᱼᱟ, ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱱᱚᱝᱠᱟ ᱜᱮ ᱧᱮᱞ ᱛᱟᱵᱚᱱ ᱯᱮ᱾ ᱦᱳᱭ᱾ ᱛᱚ ᱱᱚᱝᱠᱟ ᱜᱮ ᱦᱟᱸᱜ ᱞᱤᱧ ᱟᱹᱜᱩ ᱤᱫᱤ ᱜᱮᱭᱟ᱾ ᱛᱚ ᱯᱷᱩᱞᱢᱟᱱᱤ ᱢᱟᱨᱰᱤ ᱜᱚᱢᱠᱮ ᱱᱚᱰᱮ ᱠᱤᱱ ᱞᱟᱹᱭ ᱠᱮᱜᱼᱟ, ᱯᱷᱩᱞᱢᱟᱱᱤ ᱛᱟᱹᱠᱤᱱ, ᱡᱮ ᱵᱟᱦᱟᱫᱩᱨ ᱫᱟᱫᱟ, ᱟᱹᱰᱤ ᱢᱚᱡᱽ ᱢᱚᱡᱽ ᱠᱚᱢᱮᱰᱤ ᱵᱷᱤᱰᱤᱭᱳ ᱵᱤᱱ ᱵᱮᱱᱟᱣᱮᱜᱼᱟ, ᱮᱱᱠᱷᱟᱱ ᱵᱷᱤᱰᱤᱭᱳ ᱟᱯᱞᱳᱰ ᱨᱮ ᱵᱤᱞᱚᱢ ᱮᱫᱟ, ᱟᱹᱵᱤᱱᱟᱜ ᱠᱚᱢᱮᱰᱤ ᱵᱷᱤᱰᱤᱭᱳ ᱛᱟᱺᱜᱤ ᱛᱟᱺᱜᱤ ᱛᱮ ᱯᱩᱱ ᱡᱚᱠᱷᱟ, ᱛᱟᱺᱜᱤ ᱛᱟᱺᱜᱤ ᱛᱮ ᱯᱮ ᱯᱩᱱ ᱡᱚᱠᱷᱟ ᱫᱟᱜ ᱠᱚᱞᱤᱧ ᱧᱩ ᱤᱫᱤ ᱠᱮᱜᱼᱟ᱾ ᱟᱹᱰᱤ ᱵᱤᱞᱚᱢᱚᱜ ᱠᱟᱱᱟ ᱟᱯᱞᱳᱰ᱾ ᱯᱷᱩᱞᱢᱩᱱᱤ ᱢᱟᱨᱰᱤ ᱞᱟᱹᱭᱮᱜᱼᱟᱭ ᱡᱮ ᱯᱮ ᱯᱩᱱ ᱡᱚᱠᱷᱟ ᱫᱟᱜ ᱠᱚᱞᱤᱧ ᱧᱩ ᱠᱮᱜᱼᱟ ᱛᱟᱺᱜᱤ ᱛᱟᱺᱜᱤ ᱛᱮ᱾ ᱢᱮᱱᱫᱚ ᱠᱟᱛᱷᱟ ᱫᱚ ᱦᱩᱭᱩᱜ ᱠᱟᱱᱟ, ᱯᱨᱚᱯᱚᱨ ᱴᱟᱭᱤᱢ ᱫᱚ ᱟᱹᱞᱤᱧᱟᱜ ᱫᱚ ᱥᱮᱛᱟᱜ 6 ᱢᱤᱫᱴᱮᱱ, ᱟᱹᱭᱩᱵ ᱵᱮᱲᱟ 6ᱴᱟ, 6ᱴᱟ ᱠᱷᱚᱱ 6ᱴᱟ ᱞᱤᱧ ᱟᱲᱟᱜᱟ᱾ ᱦᱳᱭ᱾ ᱢᱮᱱᱠᱷᱟᱱ ᱱᱚᱜᱼᱚᱭ ᱡᱮ ᱱᱮᱴᱣᱟᱨᱠ ᱠᱟᱛᱷᱟ ᱵᱟᱵᱚᱱ ᱞᱟᱹᱭ ᱫᱟᱲᱮᱭᱟᱜᱼᱟ, ᱜᱮᱨᱮᱱᱴᱤ ᱵᱟᱵᱚᱱ, ᱢᱤᱫᱴᱮᱱ ᱦᱚᱲ ᱫᱚᱵᱚᱱ ᱢᱮᱱ ᱫᱟᱲᱮᱭᱟᱜᱼᱟ, "ᱮᱭ 10 ᱵᱟᱡᱮ ᱥᱮᱴᱮᱨᱚᱜ ᱢᱮ", ᱱᱤᱦᱟᱹᱛᱤ ᱜᱟᱹᱰᱤ ᱢᱚᱴᱚᱨ ᱥᱟᱵ ᱠᱟᱛᱮ ᱥᱮᱴᱮᱨᱚᱜᱼᱟ᱾ ᱦᱳᱭ᱾ ᱱᱮᱴᱣᱟᱨᱠ ᱫᱚ ᱪᱤᱠᱟᱹ ᱛᱮᱵᱚᱱ ᱥᱮᱴᱮᱨᱟ? ᱛᱮᱦᱮᱧ ᱡᱟᱦᱟᱸ ᱞᱮᱠᱟᱭ ᱧᱟᱢᱮᱜᱼᱟ, ᱜᱟᱯᱟ ᱦᱚᱸ ᱚᱱᱠᱟ ᱜᱮ ᱧᱟᱢᱟ᱾ ᱡᱩᱫᱤ ᱱᱮᱴᱣᱟᱨᱠ ᱥᱞᱳ ᱮᱱᱟ, ᱟᱯᱞᱳᱰ ᱵᱟᱝ ᱜᱟᱱᱚᱜᱼᱟ, ᱟᱯᱞᱳᱰ ᱵᱟᱝ ᱜᱟᱱᱚᱜ ᱠᱷᱟᱱ ᱜᱮ ᱟᱫᱚ ᱥᱞᱳᱜᱼᱟ, ᱥᱮ ᱵᱟᱝ? ᱪᱤᱠᱟᱹᱛᱮᱢ ᱟᱲᱟᱜ ᱫᱟ? ᱪᱤᱠᱟᱹᱛᱮᱢ ᱟᱲᱟᱜ ᱫᱟᱲᱮᱭᱟᱜᱼᱟ? ᱚᱱᱟ ᱤᱫᱤ ᱠᱟᱛᱮ ᱤᱠᱟᱹ ᱞᱤᱧ ᱠᱷᱚᱡᱚᱜᱼᱟ, ᱢᱮᱱᱠᱷᱟᱱ ᱫᱟᱜ ᱠᱚᱫᱚ ᱟᱞᱚᱵᱤᱱ ᱧᱩᱭᱟ᱾ ᱟᱲᱟᱜ ᱫᱚᱞᱤᱧ ᱟᱲᱟᱜᱮᱫ ᱜᱮᱭᱟ, ᱱᱳᱴᱤᱯᱷᱤᱠᱮᱥᱚᱱ ᱚᱱᱟ ᱜᱷᱟᱱᱴᱤ ᱫᱟᱵᱟᱣ ᱠᱟᱜ ᱵᱤᱱ, ᱟᱡ ᱛᱮᱜᱮ ᱥᱟᱰᱮᱭᱟ ᱟᱨ ᱵᱟᱝ ᱱᱳᱴᱤᱯᱷᱤᱠᱮᱥᱚᱱ ᱥᱮᱴᱮᱨᱚᱜᱼᱟ, ᱥᱮ ᱵᱟᱝ? ᱦᱳᱭ᱾ ᱫᱟᱜ ᱠᱟᱛᱷᱟ ᱵᱤᱱ ᱧᱩᱭᱟ, ᱢᱟ ᱵᱟᱠᱷᱟᱡ ᱟᱨᱦᱚᱸ ᱢᱩᱪᱟᱹᱫ ᱨᱮᱵᱤᱱ ᱞᱟᱹᱭᱟ, ᱯᱮ ᱯᱩᱱ ᱫᱷᱟᱣ ᱦᱟᱺᱰᱤ ᱠᱚᱞᱤᱧ ᱧᱩ ᱠᱮᱜᱼᱟ, ᱵᱩᱞ ᱠᱟᱛᱮᱫ ᱵᱤᱱ ᱥᱟᱱᱟᱢ ᱠᱚᱜᱼᱟ, ᱟᱫᱚ ᱵᱤᱱ ᱞᱟᱹᱭᱟ, "ᱠᱚᱢᱮᱰᱤ ᱵᱟᱹᱞᱤᱧ ᱧᱮᱞ ᱞᱮᱜᱼᱟ, ᱵᱩᱞ ᱠᱟᱛᱮᱫ ᱞᱤᱧ ᱜᱤᱛᱤᱡ ᱮᱱᱟ᱾" ᱵᱩᱡᱷᱟᱹᱣ? ᱫᱟᱜ ᱵᱤᱱ ᱧᱩ ᱠᱮᱜᱼᱟ, ᱵᱮᱥ ᱮᱱᱟ, ᱦᱟᱺᱰᱤ ᱫᱚ ᱟᱞᱚ ᱵᱤᱱ ᱧᱩᱭᱟ, ᱵᱟᱠᱷᱟᱡ ᱵᱤᱱ ᱵᱩᱞ ᱩᱛᱟᱹᱨᱚᱜᱼᱟ᱾ ᱟᱹᱰᱤ ᱟᱹᱰᱤ ᱥᱟᱨᱦᱟᱣ᱾ ᱡᱟᱹᱱᱤ ᱯᱷᱩᱞᱤᱭᱟ ᱚᱯᱷᱤᱥᱤᱭᱟᱞ ᱪᱮᱱᱮᱞ ᱱᱚᱰᱮ ᱠᱤᱱ ᱠᱚᱢᱮᱱᱴ ᱠᱮᱜᱼᱟ, "ᱟᱹᱵᱤᱱᱟᱜ ᱵᱷᱤᱰᱤᱭᱳ ᱟᱹᱰᱤ ᱱᱟᱯᱟᱭ ᱜᱮ ᱵᱩᱡᱷᱟᱹᱜ, ᱤᱧ ᱫᱚ ᱵᱷᱤᱰᱤᱭᱳ ᱧᱮᱞ ᱠᱟᱛᱮ ᱞᱟᱭᱤᱠ ᱜᱤᱭᱟᱹᱧ, ᱠᱤᱱᱛᱩ ᱵᱟᱝ ᱤᱧ ᱥᱟᱵᱥᱠᱨᱟᱭᱤᱵ ᱞᱮᱜᱼᱟ, ᱢᱮᱱᱠᱷᱟᱱ ᱱᱚᱣᱟ ᱵᱷᱤᱰᱤᱭᱳ ᱧᱮᱞ ᱠᱟᱛᱮ ᱥᱟᱵᱥᱠᱨᱟᱭᱤᱵ ᱠᱮᱜᱼᱟᱹᱧ, ᱟᱹᱵᱤᱱᱟᱜ ᱠᱚᱢᱮᱰᱤ ᱵᱷᱤᱰᱤᱭᱳ ᱟᱹᱰᱤ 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 ᱜᱮ᱾" ᱛᱚ ᱡᱟᱹᱱᱤ ᱯᱷᱩᱞᱤᱭᱟ ᱚᱯᱷᱤᱥᱤᱭᱟᱞ, ᱟᱹᱰᱤ ᱟᱹᱰᱤ ᱥᱟᱨᱦᱟᱣ, ᱥᱟᱵᱥᱠᱨᱟᱭᱤᱵ ᱠᱮᱜᱼᱟ ᱵᱤᱱ᱾ ᱛᱚ ᱢᱟᱲᱟᱝ ᱫᱚ ᱵᱟᱹᱠᱤᱱ ᱥᱟᱵᱥᱠᱨᱟᱭᱤᱵ ᱞᱮᱫᱼᱟ, ᱢᱮᱱᱠᱷᱟᱱ ᱵᱷᱤᱰᱤᱭᱳ ᱫᱚᱠᱤᱱ ᱧᱮᱞᱮᱫ ᱛᱟᱦᱮᱸᱫ᱾ ᱦᱳᱭ᱾ ᱛᱚ ᱱᱤᱭᱟᱹ ᱫᱷᱟᱣ ᱫᱚ ᱦᱟᱸᱜ ᱠᱤᱱ ᱥᱟᱵᱥᱠᱨᱟᱭᱤᱵ ᱠᱟᱜᱼᱟ᱾ ᱛᱚ ᱟᱹᱰᱤ ᱟᱹᱰᱤ ᱥᱟᱨᱦᱟᱣ᱾ ᱚᱱᱠᱟ ᱜᱮ ᱚᱠᱚᱭ ᱠᱚ ᱡᱩᱫᱤ ᱵᱟᱵᱚᱱ ᱥᱟᱵᱥᱠᱨᱟᱭᱤᱵ ᱠᱟᱜᱼᱟ, ᱥᱟᱵᱥᱠᱨᱟᱭᱤᱵ ᱛᱟᱵᱚᱱ ᱯᱮ, ᱥᱮ ᱪᱮᱫ? ᱵᱮᱥ ᱫᱟᱫᱟ, ᱚᱲᱟᱜ ᱠᱚᱨᱮ ᱫᱚ ᱵᱤᱱ ᱠᱟᱹᱢᱤ ᱵᱟᱲᱟᱭᱟ ᱥᱮ ᱵᱟᱝᱟ? ᱵᱟᱝᱟ, UCB entertainment ᱵᱟᱹᱞᱤᱧ ᱠᱟᱹᱢᱤ ᱵᱟᱲᱟᱭᱟ, ᱫᱤᱱ ᱥᱟᱨᱟ ᱵᱷᱤᱰᱤᱭᱳ ᱵᱮᱱᱟᱣ ᱨᱮᱜᱮ ᱞᱤᱧ ᱛᱟᱦᱮᱱ ᱠᱟᱱᱟ, ᱛᱤᱱ ᱨᱮᱞᱤᱧ ᱠᱟᱹᱢᱤᱭᱟ? ᱦᱳᱭ᱾ ᱠᱟᱹᱢᱤ ᱚᱠᱛᱚ ᱜᱮ ᱵᱟᱝ ᱧᱟᱢᱚᱜ ᱠᱟᱱᱟ᱾ ᱫᱤᱱ ᱥᱟᱨᱟ ᱵᱷᱤᱰᱤᱭᱳ, ᱱᱚᱰᱮ ᱵᱷᱤᱰᱤᱭᱳ ᱵᱮᱱᱟᱣ ᱠᱟᱛᱮ ᱞᱤᱧ ᱠᱟᱹᱢᱤ᱾ ᱟᱫᱚ ᱱᱚᱣᱟ ᱜᱮᱞᱤᱧ ᱠᱟᱹᱢᱤᱭᱮᱫᱼᱟ, ᱫᱟᱠᱟ ᱡᱚᱢ ᱠᱟᱛᱮ ᱞᱤᱧ ᱠᱟᱹᱢᱤᱭᱮᱫᱼᱟ, ᱟᱨ ᱵᱟᱫ ᱵᱟᱹᱠᱤ ᱠᱚᱫᱚ ᱥᱟᱦᱟᱱ ᱯᱟᱲᱟᱜ ᱠᱚ ᱛᱟᱞᱟᱨᱮ ᱛᱟᱞᱟᱨᱮ ᱞᱤᱧ ᱯᱟᱲᱟᱜ ᱵᱟᱲᱟᱭ ᱜᱮᱭᱟ ᱵᱟᱝ᱾ ᱦᱳᱭ᱾ ᱟᱨ ᱵᱟᱠᱷᱟᱡ ᱫᱚ ᱵᱩᱰᱤᱭᱟᱹ ᱠᱚ ᱡᱚᱠᱷᱚᱱ ᱛᱷᱚᱵᱲᱮᱜᱼᱟ, ᱵᱟᱹᱞᱤᱧ ᱯᱟᱲᱟᱜ ᱵᱟᱲᱟᱭᱟ᱾ ᱫᱟᱜ ᱠᱚᱦᱚᱸ ᱞᱤᱧ ᱟᱹᱜᱩ ᱵᱟᱲᱟᱭ ᱜᱮᱭᱟ, ᱞᱩ ᱵᱟᱲᱟᱭ ᱜᱮᱭᱟᱞᱤᱧ᱾ ᱟᱨ ᱮᱴᱟᱜ ᱠᱟᱹᱢᱤ ᱠᱚᱦᱚᱸ ᱞᱤᱧ ᱵᱟᱲᱟᱭ ᱜᱮᱭᱟ᱾ ᱪᱟᱥ ᱫᱤᱱ ᱫᱚ ᱪᱟᱥ ᱠᱚᱞᱤᱧ ᱠᱚᱨᱟᱣ ᱜᱮᱭᱟ, ᱢᱮᱱᱠᱷᱟᱱ ᱫᱟᱜ ᱠᱚ ᱵᱟᱝ ᱛᱟᱦᱮᱸ ᱡᱚᱠᱷᱟᱡ ᱫᱚ ᱵᱟᱹᱞᱤᱧ ᱠᱟᱹᱢᱤᱭᱟ, ᱥᱮ ᱵᱟᱝᱟ? ᱦᱳᱭ᱾ ᱚᱱᱠᱟ ᱠᱟᱛᱷᱟ ᱜᱮ᱾ ᱟᱪᱪᱷᱟ, ᱱᱚᱰᱮ ᱢᱚᱦᱮᱥᱣᱚᱨ ᱢᱩᱨᱢᱩ ᱫᱟᱫᱟ, ᱟᱹᱰᱤ ᱱᱟᱯᱟᱭ ᱵᱷᱤᱰᱤᱭᱳ, ᱵᱷᱩᱵᱽᱱᱮᱥᱚᱨ, ᱩᱲᱤᱥᱥᱟ ᱠᱷᱚᱱ ᱠᱤᱱ ᱞᱟᱹᱭᱮᱜᱼᱟ᱾ ᱵᱷᱩᱵᱽᱱᱮᱥᱚᱨ ᱫᱚ ᱟᱞᱮ ᱩᱲᱤᱥᱥᱟ ᱨᱮᱱᱟᱜ ᱨᱟᱡᱽᱫᱷᱟᱱᱤ ᱠᱟᱱᱟ, ᱠᱮᱯᱤᱴᱟᱞ ᱠᱟᱱᱟ᱾ ᱟᱹᱰᱤ ᱟᱹᱰᱤ ᱥᱟᱨᱦᱟᱣ, ᱚᱸᱰᱮ ᱠᱷᱚᱱ ᱠᱤᱱ ᱞᱟᱹᱭ ᱠᱮᱜᱼᱟ᱾ ᱥᱚᱨᱮᱱ ᱢᱚᱠᱨᱟ ᱱᱚᱰᱮ ᱠᱤᱱ ᱠᱚᱢᱮᱱᱴ ᱠᱟᱜᱼᱟ, ᱫᱟᱫᱟ ᱟᱨ ᱦᱤᱞᱤ, ᱟᱹᱰᱤ ᱨᱟᱹᱥᱠᱟᱹ ᱵᱩᱡᱷᱟᱹᱣ ᱠᱟᱱᱟ ᱠᱚᱢᱮᱰᱤ ᱵᱷᱤᱰᱤᱭᱳ ᱟᱨ ᱥᱚᱱᱰᱮ ᱠᱚᱢᱮᱱᱴ ᱯᱟᱲᱦᱟᱣ ᱠᱟᱛᱮ᱾ ᱡᱚᱛᱚ ᱵᱷᱤᱰᱤᱭᱳ ᱧᱮᱞ ᱥᱟᱶ ᱫᱮ ᱠᱚᱢᱮᱱᱴ ᱢᱮᱱ ᱫᱚ ᱠᱩᱠᱞᱤ ᱦᱚᱸᱞᱤᱧ ᱫᱚᱦᱚ ᱟᱠᱟᱫ ᱛᱟᱦᱮᱸᱫ, ᱢᱮᱱᱠᱷᱟᱱ ᱛᱮᱞᱟ ᱟᱨ ᱵᱟᱝ ᱥᱚᱱᱰᱮ ᱠᱚᱢᱮᱱᱴ ᱨᱮ ᱨᱤᱯᱞᱟᱭ ᱵᱟᱝ ᱦᱤᱡᱩᱜ ᱠᱟᱱᱟ᱾ ᱚᱠᱟᱞᱤᱧ ᱠᱚᱢᱮᱱᱴ ᱞᱮᱠᱷᱟᱱ ᱡᱚᱛᱚ ᱠᱩᱠᱞᱤ ᱨᱮᱱᱟᱜ ᱛᱮᱞᱟ ᱞᱤᱧ ᱧᱟᱢᱟ? ᱤᱧ ᱜᱮ ᱢᱚᱠᱨᱟ ᱥᱚᱨᱮᱱ, ᱢᱚᱭᱩᱨᱵᱷᱚᱸᱡᱽ ᱥᱟᱞᱩᱥᱠᱚᱱᱟ᱾ ᱱᱚᱣᱟ ᱠᱩᱠᱞᱤ ᱨᱮᱱᱟᱜ ᱛᱮᱞᱟ ᱵᱤᱱ ᱧᱟᱢ ᱠᱮᱭᱟ, ᱢᱮᱱᱠᱷᱟᱱ ᱵᱟᱹᱵᱤᱱ ᱠᱩᱠᱞᱤ ᱠᱟᱜᱼᱟ ᱪᱮᱫ ᱦᱚᱸ᱾ ᱤᱧ ᱜᱮ ᱟᱹᱛᱩ ᱵᱤᱱ ᱞᱟᱹᱭ ᱠᱮᱜᱼᱟ, ᱢᱚᱠᱨᱟ ᱥᱚᱨᱮᱱ ᱞᱟᱹᱭᱮᱜᱼᱟ, ᱠᱚᱢᱮᱱᱴ ᱵᱟᱹᱵᱤᱱ ᱠᱚᱢᱮᱱᱴᱮᱜᱼᱟ, ᱚᱱᱟ ᱠᱟᱛᱷᱟ ᱵᱤᱱ ᱞᱟᱹᱭ ᱠᱮᱜᱼᱟ᱾ ᱢᱮᱱᱠᱷᱟᱱ ᱱᱚᱜᱼᱚᱭ ᱞᱤᱧ ᱠᱚᱢᱮᱱᱴ ᱠᱮᱜᱼᱟ, ᱵᱟᱹᱵᱤᱱ ᱚᱞ ᱠᱟᱜᱼᱟ᱾ ᱞᱟᱹᱭ ᱠᱟᱜ ᱵᱤᱱ, ᱠᱩᱠᱞᱤ ᱞᱟᱹᱭ ᱠᱟᱜ ᱵᱤᱱ, ᱯᱟᱞᱮ ᱞᱤᱧ ᱯᱟᱲᱦᱟᱣ ᱧᱟᱢ ᱜᱮᱭᱟ, ᱥᱮ ᱪᱮᱫ? ᱟᱪᱪᱷᱟ, ᱫᱤᱜᱚᱢᱵᱚᱨ ᱴᱩᱰᱩ, ᱵᱟᱝᱨᱤᱯᱩᱥᱤ ᱫᱚ ᱟᱯᱮ ᱟᱹᱛᱩ ᱠᱷᱚᱱ ᱛᱤᱢᱤᱱ ᱥᱟᱺᱜᱤᱧ? ᱯᱩᱨᱩᱞᱤᱭᱟᱹ ᱡᱤᱞᱟᱹ, ᱳᱭᱮᱥᱴ ᱵᱮᱝᱜᱚᱞ ᱠᱷᱚᱱ ᱠᱤᱱ ᱞᱟᱹᱭᱮᱜᱼᱟ᱾ ᱵᱟᱝᱨᱤᱯᱩᱥᱤ ᱫᱚ ᱥᱟᱺᱜᱤᱧ ᱜᱮᱭᱟ, ᱱᱚᱰᱮ ᱠᱷᱚᱱ 90 ᱠᱤᱞᱳᱢᱤᱴᱟᱨ ᱜᱟᱱ ᱦᱩᱭᱩᱜᱼᱟ, 90 ᱠᱤᱞᱳᱢᱤᱴᱟᱨ, 100 ᱠᱤᱞᱳᱢᱤᱴᱟᱨ, 80, 90, 100, ᱱᱮᱜᱼᱮ ᱱᱤᱝᱠᱟᱹ ᱯᱟᱠᱟᱯᱟᱠᱤ ᱦᱩᱭ ᱜᱚᱫᱚᱜᱼᱟ᱾ ᱮᱠᱡᱟᱠᱴ ᱵᱟᱹᱞᱤᱧ ᱞᱟᱹᱭ ᱫᱟᱲᱮᱭᱟᱜ ᱠᱟᱱᱟ᱾ ᱟᱹᱪᱩᱨ ᱠᱟᱛᱮ ᱪᱟᱞᱟᱜ ᱠᱷᱟᱱ 100 ᱠᱤᱞᱳᱢᱤᱴᱟᱨ, ᱰᱟᱭᱨᱮᱠᱴ ᱡᱩᱫᱤ ᱞᱤᱧ ᱪᱟᱞᱟᱜᱼᱟ 80 ᱠᱤᱞᱳᱢᱤᱴᱟᱨ ᱜᱟᱱ ᱫᱚ ᱱᱤᱦᱟᱹᱛᱤ᱾ ᱵᱩᱨᱩ ᱜᱚᱪᱟ ᱯᱨᱚᱰᱟᱠᱥᱚᱱ, ᱵᱟᱦᱟᱫᱩᱨ ᱫᱟ, ᱠᱚᱢᱮᱰᱤ ᱵᱷᱤᱰᱤᱭᱳ ᱯᱟᱲᱦᱟᱣ ᱞᱮᱱᱟ ᱦᱚᱸ, ᱠᱚᱢᱮᱰᱤ ᱵᱷᱤᱰᱤᱭᱳ ᱞᱮᱠᱟ ᱜᱮ ᱵᱩᱡᱷᱟᱹᱜ ᱠᱟᱱᱟ, ᱱᱟᱯᱟᱭ ᱯᱟᱨᱯᱷᱚᱨᱢᱮᱱᱥ, ᱠᱚᱝᱜᱨᱟᱪᱩᱞᱮᱥᱚᱱ ᱦᱤᱞᱤ ᱟᱨ ᱫᱟᱫᱟ, ᱟᱹᱰᱤ ᱟᱹᱰᱤ ᱥᱟᱨᱦᱟᱣ᱾ ᱦᱳᱭ᱾ ᱛᱮᱦᱮᱧᱟᱜ ᱠᱚᱢᱮᱱᱴ ᱠᱚ ᱯᱟᱲᱦᱟᱣ ᱟᱸᱡᱚᱢ ᱠᱟᱛᱮ ᱟᱞᱚᱯᱮ ᱞᱟᱹᱭᱟ ᱡᱮ ᱟᱹᱰᱤ ᱞᱚᱜᱚᱱ ᱠᱤᱱ ᱯᱟᱲᱦᱟᱣᱮᱫᱼᱟ᱾ ᱟᱹᱰᱤ ᱜᱟᱱ ᱠᱚᱢᱮᱱᱴ ᱦᱮᱱᱟᱜᱼᱟ ᱱᱚᱰᱮ, 82 ᱠᱚᱢᱮᱱᱴ ᱱᱚᱰᱮ ᱞᱤᱧ ᱧᱮᱞ ᱧᱟᱢᱮᱫᱼᱟ᱾ ᱱᱚᱣᱟ ᱠᱚ ᱯᱟᱲᱦᱟᱣ ᱪᱟᱵᱟ ᱦᱩᱭᱩᱜᱼᱟ, ᱟᱯᱮ ᱠᱚ ᱟᱸᱡᱚᱢ ᱦᱚᱪᱚ ᱦᱩᱭᱩᱜᱼᱟ ᱥᱮ ᱵᱟᱝ, ᱚᱱᱟᱛᱮ ᱞᱚᱜᱚᱱ ᱫᱷᱟᱨᱟ ᱠᱟᱹᱴᱤᱡ ᱞᱤᱧ ᱯᱟᱲᱦᱟᱣᱟ᱾ ᱛᱚ ᱥᱩᱠᱩᱢᱟᱨ ᱥᱚᱨᱮᱱ, ᱵᱟᱦᱟᱫᱩᱨ ᱫᱟ, ᱤᱧᱟᱹᱜ ᱥᱚᱱᱰᱮ ᱨᱤᱯᱞᱟᱭ ᱵᱟᱵᱤᱱ ᱮᱢ ᱞᱮᱜᱼᱟ᱾ ᱟᱯᱮᱭᱟᱜ ᱚᱲᱟᱜ ᱨᱮ ᱢᱤᱫᱴᱟᱝ ᱠᱚᱢᱮᱰᱤ ᱵᱷᱤᱰᱤᱭᱳ ᱵᱮᱱᱟᱣ ᱵᱤᱱ, ᱟᱯᱮ ᱚᱲᱟᱜ ᱟᱹᱰᱤ ᱡᱳᱨ ᱧᱮᱞ ᱥᱟᱱᱟ ᱠᱟᱱᱟ᱾ ᱪᱮᱫ ᱞᱤᱧ ᱞᱟᱹᱭᱟ? ᱟᱫᱚ ᱵᱚᱦᱚᱜ ᱠᱚ ᱵᱟᱵᱟᱫ ᱮᱫ ᱢᱮᱭᱟ᱾ ᱵᱟᱵᱟᱫ ᱠᱤᱫᱤᱧᱟ, ᱞᱟᱹᱭᱮᱫᱼᱟ ᱥᱚᱱᱰᱮ ᱨᱤᱯᱞᱟᱭ ᱵᱟᱵᱤᱱ ᱮᱢᱟ᱾ ᱪᱮᱫ ᱞᱤᱧ ᱮᱢ ᱠᱮᱭᱟ ᱛᱚᱵᱮ? ᱪᱮᱫ ᱞᱤᱧ ᱮᱢ ᱠᱮᱭᱟ? ᱟᱯᱮ ᱚᱲᱟᱜ ᱟᱹᱰᱤ ᱡᱳᱨ ᱧᱮᱞ ᱥᱟᱱᱟ ᱠᱟᱱᱟ᱾ ᱧᱮᱞ ᱢᱮ, ᱱᱚᱜᱼᱚᱭ ᱠᱟᱸᱛ ᱛᱮᱫ ᱧᱮᱞ ᱢᱮ, ᱱᱚᱜᱼᱚᱭ ᱠᱟᱸᱛ ᱛᱮᱫ ᱧᱮᱞ ᱢᱮ᱾ ᱪᱮᱫ ᱚᱲᱟᱜ? ᱯᱟᱹᱪᱷᱞᱟᱹ ᱨᱮ᱾ ᱪᱮᱫ ᱞᱤᱧ ᱞᱟᱹᱭᱟ? ᱥᱤᱫᱷᱟᱹ ᱠᱟᱛᱷᱟ ᱞᱤᱧ ᱞᱟᱹᱭᱟ, ᱟᱞᱮ ᱚᱲᱟᱜ ᱫᱚ ᱥᱩᱫᱷᱩ ᱨᱟᱹᱯᱩᱫ ᱨᱟᱹᱯᱩᱫ ᱚᱲᱟᱜ, ᱨᱟᱹᱯᱩᱫ ᱨᱟᱹᱯᱩᱫ ᱚᱲᱟᱜ ᱠᱟᱱᱟ᱾ ᱵᱟᱵᱟ ᱛᱟᱠᱚᱣᱟᱜ ᱚᱲᱟᱜ ᱡᱟᱦᱟᱸ ᱛᱟᱦᱮᱸ ᱠᱟᱱᱟ, ᱵᱟᱵᱟ ᱢᱟᱭ ᱵᱚᱸᱜᱟ ᱛᱟᱞᱟᱭᱮᱱᱟ, ᱪᱟᱞᱟᱣ ᱮᱱᱟᱭ, ᱚᱱᱟ ᱚᱲᱟᱜ ᱦᱮᱱᱟᱜ ᱞᱮᱭᱟ, ᱚᱱᱟ ᱠᱚ ᱫᱟᱜ ᱠᱚ ᱡᱚᱨᱚᱜ ᱠᱟᱱᱟ, ᱨᱟᱹᱯᱩᱫ ᱪᱟᱵᱟ ᱟᱠᱟᱱᱟ ᱚᱱᱟ ᱚᱲᱟᱜ᱾ ᱚᱱᱟ ᱥᱩᱴᱤᱝ ᱥᱤᱥᱴᱮᱢ ᱨᱮ ᱵᱟᱹᱱᱩᱜᱼᱟ, ᱥᱮ ᱵᱟᱝᱟ? ᱦᱳᱭ᱾ ᱥᱩᱴᱤᱝ ᱟᱹᱞᱤᱧ ᱡᱩᱫᱤ ᱦᱟᱱᱟ ᱯᱟᱥᱴᱟ ᱯᱟᱨᱚᱢ ᱩᱛᱟᱹᱨᱚᱜᱼᱟ ᱠᱷᱟᱱ, ᱟᱨ ᱮᱴᱟᱜ ᱚᱲᱟᱜ ᱠᱚ ᱛᱮᱭᱟᱨ ᱵᱟᱲᱟ ᱦᱩᱭᱩᱜ ᱠᱟᱱᱟ, ᱠᱷᱟᱹᱸᱰᱤᱭᱟᱹ ᱠᱷᱟᱹᱸᱰᱤᱭᱟᱹ ᱨᱮᱜᱮ ᱦᱮᱱᱟᱜᱼᱟ, ᱚᱱᱟ ᱠᱚᱞᱮ ᱛᱮᱭᱟᱨ ᱵᱟᱲᱟ ᱞᱮᱜᱮ ᱵᱷᱟᱹᱜᱤ ᱧᱚᱜ, ᱤᱱᱟᱹ ᱯᱚᱨᱮ ᱦᱟᱸᱜ ᱞᱮ ᱫᱮᱠᱷᱟᱣᱟ᱾ ᱦᱳᱭ᱾ ᱱᱤᱛᱚᱜ ᱢᱟ ᱚᱱᱮ ᱚᱱᱠᱟ ᱚᱲᱟᱜ ᱠᱚ ᱨᱟᱹᱯᱩᱫ ᱪᱟᱵᱟ ᱟᱠᱟᱱᱟ, ᱠᱟᱸᱛ ᱠᱚ ᱦᱩᱡᱩᱲ ᱟᱠᱟᱱᱟ, ᱚᱱᱟ ᱠᱚ ᱫᱮᱠᱷᱟᱣ ᱦᱚᱸ ᱵᱟᱝ ᱜᱟᱱᱚᱜ ᱠᱟᱱᱟ᱾ ᱚᱱᱠᱟ ᱠᱟᱛᱷᱟ᱾ ᱛᱮᱭᱟᱨ ᱪᱟᱹᱞᱩ ᱟᱠᱟᱱ ᱜᱮᱭᱟ ᱚᱲᱟᱜ ᱠᱚ, ᱟᱹᱣᱨᱤ ᱞᱮ ᱠᱚᱢᱯᱞᱤᱴᱟ ᱵᱷᱟᱹᱜᱤ ᱴᱷᱤᱠ᱾ ᱨᱩᱥᱠᱟᱹ ᱵᱷᱤᱰᱤᱭᱳ ᱯᱨᱚᱰᱟᱠᱥᱚᱱ ST entertainment. ᱱᱚᱰᱮ ᱠᱤᱱ ᱠᱚᱢᱮᱱᱴ ᱠᱟᱜᱼᱟ, ᱵᱟᱦᱟᱫᱩᱨ ᱫᱟ, ᱫᱤᱥᱚᱢ ᱦᱚᱲ ᱠᱚ ᱠᱩᱥᱤ ᱨᱟᱹᱥᱠᱟᱹ ᱟᱨ ᱰᱨᱟᱢᱟ ᱠᱚᱢᱯᱤᱴᱤᱥᱚᱱ ᱠᱷᱚᱱ ᱵᱟᱝ ᱠᱟᱛᱮ ᱟᱹᱰᱤ ᱱᱟᱯᱟᱭ ᱜᱮ ᱵᱷᱤᱰᱤᱭᱳ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱪᱪᱷᱟ, ᱯᱷᱚᱞᱟᱨ ᱥᱚᱨᱮᱱ, ᱵᱮᱥ ᱫᱟᱫᱟ, ᱟᱹᱵᱤᱱ ᱢᱤᱫ ᱥᱤᱢᱵᱚᱞ ᱵᱮᱲᱟ ᱨᱮᱱᱟᱜ ᱵᱷᱤᱰᱤᱭᱳ ᱵᱮᱱᱟᱣ ᱵᱤᱱ ᱟᱹᱰᱤ ᱩᱥᱟᱹᱨᱟ ᱜᱮ᱾ ᱥᱤᱸᱜᱟᱹᱲ ᱵᱮᱲᱟ ᱠᱟᱛᱷᱟ ᱠᱤᱱ ᱞᱟᱹᱭᱮᱫᱼᱟ, ᱪᱮᱫ ᱪᱚᱝ ᱥᱤᱸᱜᱟᱹᱲ ᱵᱮᱲᱟ ᱵᱷᱤᱰᱤᱭᱳ ᱵᱮᱱᱟᱣ᱾ ᱱᱤᱦᱟᱹᱛ ᱞᱤᱧ ᱵᱮᱱᱟᱣ᱾ ᱠᱚᱥᱤᱡᱚᱲ ᱢᱟᱨᱰᱤ ᱱᱚᱰᱮ ᱠᱤᱱ ᱠᱚᱢᱮᱱᱴ ᱠᱮᱫᱟ, ᱵᱟᱦᱟᱫᱩᱨ ᱫᱟ ᱟᱨ ᱦᱤᱞᱤ, ᱟᱹᱞᱤᱧ ᱜᱮ ᱢᱩᱢᱵᱟᱭ ᱢᱚᱦᱟᱨᱟᱥᱴᱨᱚ ᱠᱷᱚᱱ ᱞᱤᱧ ᱢᱮᱱᱮᱫᱼᱟ᱾ ᱟᱹᱞᱤᱧᱟᱜ ᱥᱚᱱᱰᱮ ᱨᱤᱯᱞᱟᱭ ᱨᱮᱱᱟᱜ ᱠᱚᱢᱮᱱᱴ ᱤᱫᱤ ᱠᱟᱛᱮ ᱟᱹᱰᱤ ᱪᱚᱨᱚᱠ ᱵᱤᱱ ᱠᱚᱢᱮᱱᱴ ᱠᱮᱜᱼᱟ, ᱨᱟᱹᱥᱠᱟᱹ ᱞᱤᱧ ᱵᱩᱡᱷᱟᱹᱣ ᱠᱮᱜᱼᱟ᱾ ᱱᱚᱣᱟ ᱦᱚᱸ ᱚᱱᱠᱟ ᱜᱮ ᱥᱚᱱᱰᱮ ᱨᱤᱯᱞᱟᱭ ᱵᱤᱱ ᱥᱮᱞᱮᱫ ᱛᱟᱹᱞᱤᱧ ᱵᱤᱱ, ᱟᱹᱰᱤ ᱨᱟᱹᱥᱠᱟᱹ ᱞᱤᱧ ᱵᱩᱡᱷᱟᱹᱣᱟ᱾ ᱢᱟ ᱛᱚᱵᱮ ᱡᱚᱦᱟᱨ ᱜᱮ᱾ ᱢᱩᱢᱵᱟᱭ ᱢᱚᱦᱟᱨᱟᱥᱴᱨᱚ, ᱢᱚᱦᱟᱨᱟᱥᱴᱨᱚ ᱠᱷᱚᱱ ᱞᱤᱧ ᱞᱟᱹᱭᱮᱫᱼᱟ, ᱢᱩᱢᱵᱟᱭ ᱠᱷᱚᱱ᱾ ᱤᱧ ᱫᱚ ᱢᱟᱲᱟᱝ ᱤᱧ ᱡᱚᱦᱟᱨ ᱟᱠᱟᱫ᱾ ᱦᱳᱭ, ᱡᱚᱦᱟᱨ ᱢᱮ᱾ ᱢᱩᱢᱵᱟᱭ ᱠᱟᱛᱷᱟ ᱪᱮᱫ ᱞᱤᱧ ᱞᱟᱹᱭᱟ, ᱦᱟᱱᱟ ᱢᱟᱞᱤᱧ ᱞᱟᱹᱭ ᱞᱮᱜᱼᱟ᱾ ᱛᱚ ᱱᱚᱣᱟ ᱞᱤᱧ ᱞᱟᱹᱭᱟ, ᱪᱟᱞᱟᱣ ᱞᱮᱱᱟᱞᱤᱧ ᱢᱩᱢᱵᱟᱭ, ᱦᱩᱭᱩᱜᱼᱟ 17 ᱨᱮ ᱥᱮ 2016 ᱥᱮ 17 ᱨᱮ, ᱟᱹᱰᱤ ᱫᱤᱱ ᱨᱮᱜᱮ ᱢᱩᱢᱵᱟᱭ ᱜᱮᱴ ᱠᱚᱞᱤᱧ ᱧᱮᱞ ᱞᱮᱜᱼᱟ, ᱚᱱᱮ ᱡᱮ ᱜᱮᱴ ᱚᱯᱷ ᱤᱱᱰᱤᱭᱟ, ᱛᱟᱡᱽ ᱦᱳᱴᱮᱞ ᱠᱚᱨᱮ ᱞᱤᱧ ᱫᱟᱬᱟ ᱵᱟᱲᱟ ᱠᱮᱜᱼᱟ, ᱚᱱᱟ ᱫᱩᱣᱟᱹᱨ ᱠᱚᱨᱮ, ᱜᱮᱴ ᱠᱚᱨᱮ᱾ ᱤᱱᱟᱹ ᱯᱚᱨᱮ ᱞᱤᱧ ᱪᱟᱞᱟᱣᱮᱱᱟ ᱦᱟᱱᱟ ᱥᱤ ᱵᱤᱪ ᱥᱮᱱ ᱞᱤᱧ ᱪᱟᱞᱟᱣᱮᱱᱟ, ᱥᱚᱞᱢᱚᱱ ᱠᱷᱟᱱ ᱚᱲᱟᱜ, ᱥᱟᱦᱨᱩᱠᱷ ᱠᱷᱟᱱ ᱚᱲᱟᱜ, ᱚᱱᱛᱮ ᱞᱤᱧ ᱪᱟᱞᱟᱣᱮᱱᱟ, ᱟᱢᱵᱟᱱᱤ ᱚᱲᱟᱜ᱾ ᱛᱟᱨᱯᱚᱨᱮ 4D film ᱞᱤᱧ ᱧᱮᱞ ᱠᱮᱜᱼᱟ, 3D film ᱡᱟᱦᱟᱸ ᱦᱤᱡᱩᱜ ᱠᱟᱱᱟ, ᱟᱹᱞᱤᱧ ᱫᱚᱞᱤᱧ ᱧᱮᱞ ᱠᱮᱜᱼᱟ, ᱪᱚᱥᱢᱟ ᱠᱚ ᱞᱟᱜᱟᱣ ᱞᱮᱱᱟ, 4D film. ᱚᱱᱟ ᱫᱚ ᱯᱩᱨᱟᱹ ᱟᱹᱵᱤᱱ ᱯᱩᱨᱟᱹ ᱵᱚᱛᱚᱨ ᱜᱮ ᱧᱮᱞᱚᱜᱼᱟ, ᱢᱤᱫᱴᱮᱱ ᱦᱚᱨᱚᱨ ᱯᱷᱤᱞᱢ ᱠᱚ ᱞᱟᱜᱟᱣ ᱞᱤᱧᱟ᱾ ᱤᱱᱟᱹ ᱯᱚᱨᱮ ᱞᱚᱛᱟ ᱢᱚᱝᱜᱮᱥᱠᱚᱨ, ᱚᱱᱟ ᱟᱞᱮ ᱫᱤᱫᱤ ᱛᱟᱹᱠᱤᱱ ᱠᱤᱱ ᱜᱚᱡ ᱮᱱᱟ, ᱩᱱᱠᱤᱱ ᱚᱲᱟᱜ ᱠᱚᱞᱤᱧ ᱪᱟᱞᱟᱣ, ᱢᱟᱱᱮ ᱩᱱᱠᱤᱱᱟᱜ ᱫᱩᱣᱟᱹᱨ ᱥᱮᱱ ᱛᱮ ᱚᱱᱠᱟ ᱛᱮᱞᱤᱧ ᱪᱟᱞᱟᱣᱮᱱᱟ᱾ ᱚᱱᱟ ᱵᱤᱪ ᱥᱮᱱ ᱞᱤᱧ ᱞᱟᱹᱭ ᱠᱮᱜᱼᱟ, ᱡᱩᱦᱩ ᱵᱤᱪ ᱥᱮᱱ ᱛᱮᱞᱤᱧ ᱫᱟᱬᱟ ᱟᱹᱜᱩ ᱠᱮᱜᱼᱟ, ᱢᱮᱨᱤᱱᱟ ᱵᱤᱪ ᱠᱚ, ᱚᱱᱟ ᱠᱚᱞᱤᱧ ᱫᱟᱬᱟ ᱟᱹᱜᱩ ᱠᱮᱫ ᱛᱮ, ᱛᱟᱨᱯᱚᱨᱮ ᱢᱩᱪᱟᱹᱫ ᱨᱮ ᱱᱟᱰᱮ ᱱᱮᱛᱟᱡᱤ, ᱱᱟᱣᱟ ᱡᱚ ᱤᱭᱟᱹ ᱦᱮᱱᱟᱜ ᱟᱠᱟᱫᱼᱟ, ᱪᱮᱫ ᱠᱚ ᱞᱟᱹᱭᱟ ᱚᱱᱟ, ᱨᱮᱞᱣᱮ ᱥᱴᱮᱥᱚᱱ, ᱚᱱᱠᱟ ᱛᱮᱞᱤᱧ ᱫᱟᱬᱟ ᱠᱮᱜᱼᱟ, ᱵᱟᱱᱫᱽᱨᱟ ᱥᱴᱮᱥᱚᱱ ᱠᱚᱨᱮ ᱞᱤᱧ ᱪᱟᱞᱟᱣᱮᱱᱟ᱾ ᱢᱚᱴᱟᱢᱩᱴᱤ ᱯᱮ ᱯᱩᱱ ᱫᱤᱱ ᱞᱤᱧ ᱛᱟᱦᱮᱸ ᱠᱟᱱᱟ, ᱜᱚᱴᱟ ᱫᱟᱬᱟ ᱠᱟᱛᱮ, ᱡᱚ ᱫᱟᱬᱟ ᱵᱟᱲᱟ ᱠᱟᱛᱮ, ᱛᱟᱨᱯᱚᱨᱮ ᱢᱩᱪᱟᱹᱫ ᱨᱮ ᱫᱤᱥᱚᱢ ᱞᱤᱧ ᱦᱮᱡ ᱮᱱᱟ, ᱟᱹᱛᱩ ᱫᱤᱥᱚᱢ ᱛᱮ᱾ ᱛᱚ ᱢᱩᱢᱵᱟᱭ ᱠᱟᱛᱷᱟ ᱫᱚ ᱛᱮᱦᱮᱧᱟᱜ ᱵᱷᱤᱰᱤᱭᱳ ᱨᱮᱫᱚ ᱱᱤᱝᱠᱟᱹ ᱜᱮᱞᱤᱧ ᱞᱟᱹᱭᱟ᱾ ᱟᱪᱪᱷᱟ, ᱱᱮᱠᱥᱴ ᱠᱚᱢᱮᱱᱴ ᱵᱚᱱ ᱪᱟᱞᱟᱜᱼᱟ᱾ ᱱᱮᱠᱥᱴ ᱠᱚᱢᱮᱱᱴ ᱱᱚᱰᱮ ᱠᱤᱱ ᱠᱚᱢᱮᱱᱴ ᱠᱟᱜᱼᱟ, ᱦᱤᱱᱫᱤ ᱛᱮᱠᱤᱱ ᱚᱞ ᱠᱟᱜᱼᱟ, ᱵᱷᱤᱢ ᱦᱮᱢᱵᱨᱚᱢ ᱱᱚᱰᱮ ᱠᱤᱱ ᱠᱚᱢᱮᱱᱴ ᱠᱟᱜᱼᱟ, ᱵᱟᱦᱟᱫᱩᱨ ᱫᱟᱫᱟ, ᱤᱧᱟᱹᱜ ᱠᱚᱢᱮᱱᱴ ᱨᱮᱭᱟᱜ ᱨᱤᱯᱞᱟᱭ ᱮᱢ ᱠᱟᱛᱮ ᱟᱹᱰᱤ ᱟᱹᱰᱤ ᱥᱟᱨᱦᱟᱣ᱾ ᱵᱟᱦᱟᱫᱩᱨ ᱫᱟᱫᱟ, ᱩᱰᱤᱥᱟ ᱥᱮᱫ ᱨᱮ ᱢᱚᱱᱮ ᱟᱯᱮ ᱥᱮᱫ ᱨᱟᱭᱵᱟᱨ ᱚᱡ ᱵᱤᱱ ᱥᱮ, ᱨᱟᱭᱵᱟᱨᱟᱹᱧ ᱵᱤᱱ ᱥᱮ᱾ ᱩᱰᱤᱥᱟ ᱥᱮᱫ ᱨᱮ ᱟᱯᱮ ᱥᱮᱫ ᱨᱮ ᱨᱟᱭᱵᱟᱨ ᱠᱟᱛᱷᱟ ᱠᱤᱱ᱾ ᱟᱹᱞᱤᱧ ᱢᱟ ᱨᱟᱭᱵᱟᱨ ᱠᱟᱹᱢᱤ ᱠᱚ ᱵᱟᱹᱞᱤᱧ ᱠᱚᱨᱟᱣᱮᱫᱼᱟ, ᱚᱱᱟ ᱠᱷᱟᱹᱛᱤᱨ ᱦᱮᱡ ᱠᱟᱛᱮ ᱨᱟᱭᱵᱟᱨ ᱦᱟᱲᱟᱢ ᱥᱟᱵ ᱠᱚᱵᱤᱱ, ᱨᱟᱭᱵᱟᱨ ᱟᱹᱵᱤᱱᱟ ᱠᱚ, ᱥᱮ ᱵᱟᱝ? ᱦᱳᱭ᱾ ᱜᱩᱞᱩ ᱦᱮᱢᱵᱨᱚᱢ ᱱᱚᱰᱮ ᱠᱤᱱ ᱠᱚᱢᱮᱱᱴ ᱠᱟᱜᱼᱟ, thank you ᱫᱟᱫᱟ, ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ ᱟᱹᱞᱤᱧᱟᱜ ᱠᱩᱠᱞᱤ ᱨᱮᱱᱟᱜ ᱛᱮᱞᱟ ᱮᱢ ᱠᱟᱛᱮ᱾ ᱫᱟᱫᱟ, ᱟᱹᱵᱤᱱᱟᱜ ᱠᱚᱢᱮᱰᱤ ᱵᱷᱤᱰᱤᱭᱳ ᱟᱹᱞᱤᱧ ᱨᱤᱱ ᱜᱟᱛᱮ ᱢᱤᱫ ᱫᱤᱱ ᱞᱤᱧ ᱧᱮᱞ ᱦᱚᱪᱚ ᱠᱮᱫ ᱠᱚᱣᱟ, ᱟᱹᱰᱤ ᱰᱮᱞᱤ ᱜᱮᱠᱚ ᱧᱮᱞᱟ᱾ ᱩᱱᱠᱩ ᱫᱚ ᱚᱠᱚᱭ ᱦᱚᱸ ᱥᱟᱱᱛᱟᱲ ᱫᱚ ᱵᱟᱝ ᱠᱟᱱᱟ ᱠᱚ, ᱵᱟᱝ ᱠᱟᱱ ᱨᱮᱦᱚᱸ ᱰᱮᱞᱤ ᱜᱮᱠᱚ ᱧᱮᱞ ᱠᱟᱛᱮ ᱫᱚᱢᱮ ᱠᱚ ᱞᱟᱸᱫᱟᱭᱟ᱾ ᱡᱟᱦᱟᱸ ᱵᱟᱠᱚ ᱵᱩᱡᱷᱟᱹᱣ ᱚᱱᱟ ᱫᱚ ᱞᱤᱧ ᱠᱩᱞᱤ ᱞᱤᱧᱟ ᱠᱚ᱾ ᱟᱹᱞᱤᱧ ᱜᱮ ᱵᱤᱴᱤ ᱦᱮᱢᱵᱨᱚᱢ, ᱠᱟᱵᱮᱨᱤ ᱣᱩᱢᱮᱱ ᱦᱳᱥᱴᱮᱞ, ᱪᱮᱱᱱᱟᱭ ᱠᱷᱚᱱ ᱠᱤᱱ ᱞᱟᱹᱭ᱾ ᱦᱟᱱᱮ ᱡᱮ ᱱᱩᱠᱤᱱ ᱜᱮ ᱠᱩᱠᱞᱤ ᱠᱤᱱ ᱫᱚᱦᱚ ᱞᱮᱜᱼᱟ ᱦᱳᱞᱤ ᱤᱫᱤ ᱠᱟᱛᱮ᱾ ᱦᱮᱸ, ᱦᱮᱸ᱾ ᱛᱚ ᱟᱹᱠᱤᱱ ᱜᱟᱛᱮ ᱠᱚᱢᱟ ᱥᱟᱱᱛᱟᱲ ᱵᱟᱠᱚ ᱵᱩᱡᱷᱟᱹᱣ, ᱵᱟᱝ ᱠᱟᱱᱟ ᱠᱚ ᱥᱟᱱᱛᱟᱲ, ᱢᱮᱱᱠᱷᱟᱱ ᱵᱩᱡᱷᱟᱹᱣ ᱟᱹᱠᱤᱱᱟ ᱠᱚ, ᱱᱩᱠᱤᱱ ᱠᱤᱱ ᱞᱟᱹᱭ ᱥᱚᱫᱚᱨᱟ ᱡᱮ ᱱᱚᱣᱟ ᱫᱚ ᱱᱚᱝᱠᱟ, ᱟᱫᱚ ᱠᱚ ᱞᱟᱸᱫᱟᱭᱟ ᱫᱚᱢᱮ᱾ ᱫᱚᱢᱮ ᱱᱚᱝᱠᱟ ᱜᱮ ᱞᱟᱸᱫᱟᱭ ᱯᱮ, ᱦᱳᱭ, ᱫᱚᱢᱮ, ᱦᱮᱸ, ᱫᱚᱢᱮ ᱞᱟᱸᱫᱟᱭ ᱯᱮ᱾ ᱡᱟᱦᱟᱸᱭ ᱠᱚ ᱵᱟᱠᱚ ᱵᱩᱡᱷᱟᱹᱣ ᱨᱮᱦᱚᱸ ᱞᱟᱸᱫᱟ ᱦᱚᱪᱚ ᱠᱚᱯᱮ, ᱵᱩᱡᱷᱟᱹᱣ ᱟᱠᱚ ᱯᱮ, ᱴᱨᱟᱱᱥᱞᱮᱴ ᱦᱚᱪᱚ ᱠᱚᱯᱮ᱾ ᱦᱳᱭ᱾ ᱟᱯᱮ ᱴᱨᱟᱱᱥᱞᱮᱴ ᱠᱟᱛᱮ ᱟᱸᱡᱚᱢ ᱟᱠᱚ ᱯᱮ ᱟᱠᱚ, ᱥᱮ ᱪᱮᱫ? ᱱᱮᱠᱥᱴ ᱠᱚᱢᱮᱱᱴ, ᱡᱚᱜᱚᱱ ᱦᱮᱢᱵᱨᱚᱢ ᱚᱯᱷᱤᱥᱤᱭᱟᱞ, ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱵᱟᱦᱟᱫᱩᱨ ᱫᱟᱫᱟ, ᱟᱹᱞᱤᱧᱟᱜ ᱠᱩᱠᱞᱤ ᱨᱮᱱᱟᱜ ᱛᱮᱞᱟ ᱵᱤᱱ ᱮᱢ ᱠᱮᱜᱼᱟ, ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ ᱟᱹᱞᱤᱧ ᱦᱚᱸ᱾ ᱡᱤᱛᱩᱱᱟᱛᱷ ᱢᱩᱨᱢᱩ ᱱᱚᱰᱮ ᱠᱤᱱ ᱠᱚᱢᱮᱱᱴ ᱠᱮᱜᱼᱟ, ᱵᱟᱦᱟᱫᱩᱨ ᱫᱟᱫᱟ, ᱥᱚᱸᱰᱮ ᱠᱚᱢᱮᱱᱴ ᱯᱟᱲᱦᱟᱣ ᱨᱮ ᱵᱟᱹᱵᱤᱱ ᱯᱟᱲᱦᱟᱣ ᱞᱮᱫ ᱛᱟᱹᱞᱤᱧ, ᱟᱹᱰᱤ ᱟᱹᱲᱤᱥ ᱞᱤᱧ ᱵᱩᱡᱷᱟᱹᱣ ᱠᱮᱜᱼᱟ, ᱟᱹᱰᱤ ᱨᱟᱹᱥᱠᱟᱹ ᱞᱤᱧ ᱵᱩᱡᱷᱟᱹᱣ ᱞᱮᱜᱼᱟ, ᱢᱮᱱᱠᱷᱟᱱ ᱵᱟᱹᱵᱤᱱ ᱯᱟᱲᱦᱟᱣ ᱞᱮᱫ᱾ ᱯᱞᱤᱡᱽ ᱱᱮᱠᱥᱴ ᱥᱚᱸᱰᱮ ᱨᱮ ᱯᱟᱲᱦᱟᱣ ᱵᱤᱱ, ᱛᱟᱺᱜᱤ ᱨᱮᱞᱤᱧ ᱛᱟᱦᱮᱱᱟ᱾ ᱱᱤᱦᱟᱹᱛᱤ, ᱱᱤᱦᱟᱹᱛᱤ, ᱱᱤᱦᱟᱹᱛᱤ᱾ ᱤᱧ ᱜᱮ ᱡᱤᱛᱩᱱᱟᱛᱷ ᱢᱩᱨᱢᱩ, ᱜᱩᱧᱡᱩᱥᱟᱹᱭ, ᱵᱟᱹᱨᱤᱯᱟᱫᱟ, ᱢᱚᱭᱩᱨᱵᱷᱚᱸᱡᱽ, ᱩᱰᱤᱥᱟ᱾ I love you comedy ᱵᱟᱦᱟᱫᱩᱨ ᱫᱟ᱾ ᱜᱩᱧᱡᱩᱥᱟᱹᱭ ᱠᱷᱚᱱᱮᱢ ᱞᱟᱹᱭᱮᱜᱼᱟ, ᱫᱷᱚᱢᱠᱟᱱᱤᱧ ᱠᱟᱱᱟᱢ ᱵᱟ, ᱫᱷᱚᱢᱠᱟᱱᱤᱧ ᱠᱟᱱᱟᱢ᱾ ᱵᱟᱹᱵᱤᱱ ᱯᱟᱲᱦᱟᱣ ᱞᱮᱜᱼᱟ, ᱟᱹᱲᱤᱥ ᱜᱚᱫᱚᱜ ᱠᱟᱱᱟᱢ᱾ ᱩᱠᱩᱨ ᱱᱚᱣᱟᱧ ᱯᱟᱲᱦᱟᱣ ᱠᱮᱜᱼᱟ, ᱪᱮᱫ ᱦᱚᱸ ᱩᱠᱩᱨ ᱵᱟᱢ ᱚᱞ ᱠᱟᱜ᱾ ᱦᱳᱭ᱾ ᱜᱩᱧᱡᱩᱥᱟᱹᱭ ᱠᱷᱚᱱᱮᱢ ᱞᱟᱹᱭ᱾ ᱤᱭᱟᱹ ᱢᱤᱫᱴᱮᱡ ᱵᱟᱦᱟᱫᱩᱨ ᱥᱚᱨᱮᱱᱮᱢ ᱴᱷᱤᱠᱟᱹᱭᱟ? ᱵᱟᱦᱟᱫᱩᱨ ᱥᱚᱨᱮᱱ ᱜᱩᱧᱡᱩᱥᱟᱹᱭ ᱱᱤᱡ᱾ ᱟᱞᱮ ᱩᱱᱠᱩ ᱫᱚᱞᱮ ᱪᱤᱱᱦᱟᱹᱯ ᱠᱮᱭᱟ᱾ ᱟᱞᱮ ᱫᱚ ᱢᱤᱫᱴᱟᱝ ᱦᱟᱭ ᱥᱠᱩᱞ ᱨᱮᱞᱮ ᱚᱞᱚᱜ ᱛᱟᱦᱮᱸᱫ, ᱵᱟᱦᱟᱫᱩᱨ ᱥᱚᱨᱮᱱ, ᱩᱱᱤᱭᱟᱜ ᱦᱚᱸ ᱧᱩᱛᱩᱢ ᱵᱟᱦᱟᱫᱩᱨ ᱥᱚᱨᱮᱱ᱾ ᱢᱤᱫᱴᱟᱝ᱾ ᱦᱮᱸ᱾ ᱵᱟᱦᱟᱫᱩᱨ ᱥᱚᱨᱮᱱ᱾ ᱛᱟᱯᱚᱨᱮ ᱚᱱᱛᱮᱱ ᱠᱚ ᱠᱚᱲᱟ ᱠᱟᱨᱛᱤᱠ, ᱠᱟᱨᱛᱤᱠ ᱮᱢ ᱴᱷᱤᱠᱟᱹᱭᱟ? ᱠᱟᱨᱛᱤᱠ᱾ ᱛᱟᱯᱚᱨᱮ ᱚᱠᱚᱭ ᱠᱚ ᱚᱱᱛᱚ ᱠᱚ ᱥᱮ ᱪᱤᱞᱤ ᱠᱚ ᱟᱹᱰᱤ ᱜᱟᱱ ᱠᱚ ᱛᱟᱦᱮᱸ ᱠᱟᱱᱟ, ᱵᱟᱹᱧ ᱴᱷᱤᱠᱟᱹᱭᱮᱫ ᱠᱚᱣᱟ᱾ ᱟᱹᱰᱤ ᱜᱟᱱ ᱜᱩᱧᱡᱩᱥᱟᱹᱭ ᱨᱮᱱ ᱠᱚᱲᱟ ᱟᱞᱮ ᱥᱟᱞᱟᱜ ᱠᱚ ᱚᱞᱚᱜ ᱛᱟᱦᱮᱸᱫ, ᱜᱩᱧᱡᱩᱥᱟᱹᱭ ᱨᱮᱱ᱾ ᱟᱪᱪᱷᱟ, ᱴᱷᱤᱠ ᱜᱮᱭᱟ ᱛᱚᱵᱮ᱾ ᱚᱱᱟ ᱜᱩᱧᱡᱩᱥᱟᱹᱭ ᱥᱩᱨ ᱨᱮᱜᱮ ᱚᱱᱟ ᱵᱞᱚᱜᱥ ᱵᱷᱤᱰᱤᱭᱳ ᱨᱤᱧ ᱟᱲᱟᱜ ᱞᱮᱫ, ᱮᱱ ᱦᱤᱞᱳᱜ ᱠᱚ ᱥᱴᱨᱟᱭᱤᱠ ᱞᱮᱫᱼᱟ᱾ ᱤᱧ ᱢᱟ ᱰᱤᱮᱞ ᱴᱮᱥᱴ ᱠᱷᱚᱱᱤᱧ ᱨᱩᱣᱟᱹᱲ ᱠᱟᱱ ᱛᱟᱦᱮᱸᱫᱼᱟ ᱵᱤᱫᱽᱭᱩᱛ ᱵᱟᱠᱷᱨᱟ᱾ ᱚᱱᱟ ᱠᱚᱨᱮᱱᱴ ᱵᱟᱠᱷᱨᱟ ᱠᱚ ᱠᱟᱹᱴᱤ ᱠᱟᱜ ᱛᱟᱠᱚᱣᱟ, ᱯᱩᱨᱟᱹ ᱠᱚ ᱥᱴᱨᱟᱭᱤᱠ ᱠᱟᱜᱼᱟ᱾ ᱤᱧ ᱦᱚᱸᱠᱚ ᱦᱚᱭᱨᱟᱱ ᱠᱤᱫᱤᱧᱟ᱾ ᱢᱩᱪᱟᱹᱫ ᱨᱮ ᱦᱟᱱᱟ ᱫᱟᱹᱛᱤᱭᱟᱹ ᱢᱳᱦᱚᱱ ᱥᱮᱱ ᱛᱤᱧ ᱟᱹᱪᱩᱨᱮᱱᱟ, ᱟᱹᱪᱩᱨᱮᱱ ᱢᱟᱧ ᱟᱹᱪᱩᱨᱮᱱᱟ, ᱦᱟᱸᱰᱮ ᱴᱨᱟᱯᱷᱤᱠ ᱯᱩᱞᱤᱥ ᱠᱚ ᱧᱟᱢ ᱠᱤᱫᱤᱧᱟ᱾ ᱰᱤᱮᱞ ᱵᱟᱝ ᱛᱟᱦᱮᱸ ᱠᱟᱱ ᱛᱤᱧᱟ, ᱰᱤᱮᱞ ᱴᱮᱥᱴ ᱮᱢ ᱠᱟᱛᱮ ᱤᱧ ᱨᱩᱣᱟᱹᱲ ᱟᱠᱟᱱᱟ᱾ ᱯᱷᱟᱭᱤᱱ ᱠᱤᱫᱤᱧᱟ ᱠᱚ 7000 ᱴᱟᱠᱟ᱾ ᱮ ᱵᱟᱵᱟ᱾ 7000 ᱴᱟᱠᱟ ᱠᱚ ᱯᱷᱟᱭᱤᱱ ᱠᱤᱫᱤᱧᱟ᱾ ᱚᱸᱰᱮᱱ ᱠᱚ ᱦᱚᱲ ᱠᱷᱟᱹᱛᱤᱨ, ᱥᱴᱨᱟᱭᱤᱠ ᱠᱮᱫ ᱠᱷᱟᱹᱛᱤᱨ ᱤᱧ ᱦᱟᱱᱠᱟ ᱛᱤᱧ ᱟᱹᱪᱩᱨᱮᱱᱟ, ᱟᱫᱚ ᱠᱚ ᱯᱷᱟᱭᱤᱱ ᱠᱤᱫᱤᱧᱟ᱾ ᱟᱪᱪᱷᱟ, ᱡᱤᱛᱩ ᱵᱮᱥᱨᱟ ᱚᱯᱷᱤᱥᱤᱭᱟᱞ, ᱵᱟᱦᱟᱫᱩᱨ ᱫᱟᱫᱟ, ᱱᱮᱠᱥᱴ ᱥᱟᱱᱰᱮ ᱨᱮ ᱦᱤᱞᱤ ᱠᱚᱢᱮᱱᱴ ᱨᱮ ᱨᱤᱯᱞᱟᱭ ᱮᱢ ᱦᱚᱪᱚᱭ ᱵᱤᱱ ᱯᱞᱤᱡ᱾ ᱡᱤᱛᱩ ᱵᱮᱥᱨᱟ, ᱵᱷᱩᱥᱟᱱᱰᱤ, ᱱᱤᱢᱰᱤᱦᱤ, ᱡᱷᱟᱲᱠᱷᱚᱸᱰ ᱠᱷᱚᱱ, ᱡᱷᱟᱲᱠᱷᱚᱸᱰ ᱠᱷᱚᱱ ᱠᱤᱱ᱾ ᱢᱟ ᱥᱟᱨᱦᱟᱣ ᱞᱟᱹᱭ ᱟᱹᱠᱤᱱ᱾ ᱟᱹᱰᱤ ᱟᱹᱰᱤ ᱥᱟᱨᱦᱟᱣ᱾ ᱡᱤᱛᱩ ᱵᱮᱥᱨᱟ, ᱡᱤᱛᱩ ᱵᱮᱥᱨᱟ ᱜᱚᱢᱠᱮ, ᱢᱟ ᱥᱟᱨᱦᱟᱣ ᱜᱮ, ᱚᱱᱠᱟ ᱞᱟᱹᱭ᱾ ᱡᱤᱛᱩ ᱜᱚᱢᱠᱮ ᱡᱤᱛᱩ ᱵᱮᱥᱨᱟ ᱜᱚᱢᱠᱮ᱾ ᱡᱤᱛᱩ ᱵᱮᱥᱨᱟ ᱜᱚᱢᱠᱮ, ᱟᱹᱰᱤ ᱟᱹᱰᱤ ᱥᱟᱨᱦᱟᱣ᱾ ᱥᱟᱨᱦᱟᱣ᱾ ᱞᱟᱹᱭ ᱠᱮᱜᱼᱟ ᱠᱤᱱ, ᱠᱩᱥᱤᱭᱮᱱᱟ ᱵᱤᱱ ᱱᱤᱛᱚᱜ? ᱠᱩᱥᱤᱭᱮᱱᱟ ᱵᱤᱱ ᱛᱚ? ᱠᱩᱥᱤᱭᱮᱱᱟ ᱵᱤᱱ? ᱢᱟ, ᱡᱷᱚᱛᱚ ᱦᱚᱲ ᱞᱟᱹᱭ ᱟᱠᱚ ᱱᱤᱛᱚᱜ, ᱡᱷᱚᱛᱚ ᱦᱚᱲ ᱟᱹᱰᱤ ᱟᱹᱰᱤ ᱥᱟᱨᱦᱟᱣ ᱠᱚᱢᱮᱱᱴ ᱠᱟᱜ ᱠᱷᱟᱹᱛᱤᱨ᱾ ᱥᱟᱱᱟᱢ ᱠᱚ ᱠᱚᱢᱮᱱᱴ ᱟᱠᱟᱫ ᱠᱷᱟᱹᱛᱤᱨ ᱯᱮ ᱟᱹᱰᱤ ᱟᱹᱰᱤ ᱥᱟᱨᱦᱟᱣ᱾ ᱦᱳᱭ, ᱟᱨ ᱱᱚᱝᱠᱟ ᱜᱮ ᱠᱚᱢᱮᱱᱴ ᱛᱟᱵᱚᱱ ᱯᱮ᱾ ᱛᱮᱦᱮᱧᱟᱜ ᱵᱷᱤᱰᱤᱭᱳ ᱦᱚᱸ ᱟᱹᱰᱤ ᱡᱷᱟᱹᱞ ᱤᱫᱤᱭᱮᱱᱟ ᱥᱮ ᱵᱟᱝᱟ? ᱦᱳᱭ᱾ ᱟᱨᱦᱚᱸ ᱵᱳᱨᱤᱝ ᱵᱩᱡᱷᱟᱹᱜᱼᱟ ᱦᱟᱸᱜ᱾ ᱢᱟ ᱛᱚᱵᱮ ᱱᱤᱝᱠᱟᱹ ᱜᱮ, ᱦᱳᱭ, ᱱᱤᱝᱠᱟᱹ ᱜᱮ᱾ ᱛᱚ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾ ᱜᱚᱰ ᱡᱚᱦᱟᱨ᱾ ᱟᱫᱚ ᱤᱱᱟᱹ ᱜᱮᱞᱟᱝ ᱯᱟᱲᱦᱟᱣᱟ᱾ ᱦᱳᱭ, ᱤᱱᱟᱹ ᱜᱮ ᱢᱟ, ᱵᱚᱱᱫ ᱠᱮᱜᱼᱟ ᱞᱤᱧ ᱟᱹᱞᱤᱧ ᱫᱚ, ᱟᱯᱮ ᱦᱚᱸ ᱵᱚᱱᱫ ᱯᱮ᱾ ᱦᱳᱭ᱾ ᱵᱟᱠᱚ ᱵᱚᱱᱫᱮᱫ ᱫᱚ᱾ ᱵᱚᱱᱫ ᱯᱮ᱾ ᱚ, ᱟᱞᱟᱝ ᱵᱚᱱᱫ ᱦᱩᱭ ᱟᱞᱟᱝᱟ᱾ ᱟᱠᱚ ᱫᱚᱠᱚ ᱠᱚᱭᱚᱜ ᱠᱟᱜ ᱜᱮᱭᱟ, ᱡᱟᱦᱟᱸ ᱛᱤᱱᱟᱹᱜ ᱮᱢ ᱞᱟᱹᱭᱟ, ᱟᱠᱚ ᱫᱚᱠᱚ ᱠᱚᱭᱚᱜ ᱠᱟᱜ ᱜᱮᱭᱟ᱾ ᱦᱳᱭ, ᱛᱚᱵᱮ ᱞᱤᱧ ᱵᱚᱱᱫᱮᱜᱼᱟ, ᱱᱚᱜᱼᱚᱭ ᱠᱟᱹᱴᱩᱵ ᱤᱧ ᱤᱫᱤᱭᱮᱜᱼᱟ᱾ ᱠᱟᱹᱴᱩᱵ ᱤᱧ ᱤᱫᱤ, ᱵᱚᱱᱫ ᱩᱛᱟᱹᱨᱮᱜᱼᱟ, ᱱᱚᱜᱼᱚᱭ ᱠᱟᱹᱴᱩᱵ, ᱦᱮᱸ᱾ ᱠᱟᱹᱴᱩᱵ ᱤᱧ ᱤᱫᱤ ᱠᱮᱜᱼᱟ, ᱠᱟᱹᱴᱩᱵ ᱤᱧ ᱤᱫᱤ ᱠᱮᱜᱼᱟ, ᱠᱟᱹᱴᱩᱵ ᱤᱧ ᱤᱫᱤ ᱠᱮᱜᱼᱟ, ᱤᱫᱤ ᱠᱮᱜᱼᱟᱹᱧ᱾ ᱵᱟᱝ ᱵᱚᱱᱫᱚᱜ ᱠᱟᱱ ᱜᱮ ᱫᱚ᱾ ᱵᱟᱨ ᱛᱤ ᱛᱤᱧ ᱚᱛᱟᱭᱟ, ᱟᱞᱚᱯᱮ ᱨᱟᱹᱜᱤ ᱦᱚᱪᱚᱧᱟ᱾